ᱮ ᱜᱚ, ᱚᱸᱰᱮ ᱫᱚ ᱪᱮᱫ ᱮᱢ ᱪᱤᱠᱟᱹᱭᱟ? ᱫᱮᱞᱟ ᱥᱮ, ᱫᱮᱞᱟ ᱥᱮ, ᱦᱤᱡᱩᱜ ᱢᱮ ᱫᱮ᱾ ᱦᱟᱴ ᱥᱮᱱ ᱠᱟᱹᱴᱤᱡ ᱥᱮᱱ ᱦᱩᱭᱩᱜᱼᱟ᱾ ᱡᱤᱞ ᱟᱹᱰᱤ ᱡᱳᱨ ᱡᱚᱢ ᱥᱟᱱᱟ ᱠᱟᱱᱟ ᱛᱮᱦᱮᱧ, ᱠᱟᱹᱴᱤᱡ 1 ᱠᱤᱞᱳ ᱜᱟᱱ ᱡᱤᱞ ᱟᱹᱜᱩ ᱦᱩᱭᱩᱜᱼᱟ᱾ ᱪᱮᱫ ᱮᱢ ᱦᱚᱦᱚᱭᱮᱫᱼᱟ? ᱦᱮᱸ? ᱪᱮᱫ ᱮᱢ ᱦᱚᱦᱚᱭᱮᱫᱼᱟ? ᱮ ᱜᱚ, ᱚᱱᱮ ᱡᱮ ᱯᱩᱭᱥᱟᱹ ᱥᱮᱛᱟᱜ ᱤᱧ ᱮᱢᱟᱫ ᱢᱮ ᱛᱟᱦᱮᱸᱫ᱾ ᱦᱮᱸ᱾ ᱦᱟᱥᱟᱞᱟ ᱯᱩᱭᱥᱟᱹ 500 ᱴᱟᱠᱟ᱾ ᱦᱳᱭ᱾ ᱚᱸᱰᱮ ᱠᱷᱚᱡ 200 ᱴᱟᱠᱟ ᱤᱢᱟᱹᱧ ᱢᱮ, ᱵᱩᱡᱷᱟᱹᱣ᱾ ᱛᱮᱦᱮᱧ ᱫᱚ ᱡᱤᱞᱤᱧ ᱟᱹᱜᱩᱣᱟᱞᱟᱝᱟ, ᱵᱩᱡᱷᱟᱹᱣ᱾ ᱡᱤᱞ? ᱦᱳᱭ, 1 ᱠᱤᱞᱳ ᱜᱟᱱ ᱡᱤᱞᱤᱧ ᱟᱹᱜᱩᱭᱟ, ᱥᱤᱢ ᱡᱤᱞ ᱛᱟᱱᱟᱜ᱾ Oh, no! ᱟᱹᱰᱤ ᱫᱤᱱ ᱯᱚᱨᱮ ᱡᱤᱞ ᱠᱟᱹᱴᱤᱡ ᱡᱚᱢ ᱥᱟᱱᱟ ᱠᱟᱱᱟ᱾ ᱠᱟᱹᱴᱤᱡ ᱛᱟᱞᱟᱝ ᱠᱚᱥᱟᱣ ᱟᱛᱮ ᱛᱮᱦᱮᱧ ᱫᱚᱧ ᱮᱢᱟᱜᱼᱟ ᱵᱷᱟᱹᱜᱤ ᱧᱚᱜ᱾ ᱫᱮ, ᱫᱮ, ᱟᱨ ᱵᱮᱜᱽ ᱮᱢ᱾ ᱱᱚᱣᱟ ᱢᱚᱬᱮ, ᱮ ᱜᱚ, ᱢᱮᱫ ᱫᱚ ᱵᱮᱥ ᱜᱮ ᱛᱟᱢᱟ ᱥᱮ ᱵᱟᱝ? ᱱᱚᱣᱟ ᱫᱚ 500 ᱫᱚ ᱵᱟᱝ ᱠᱟᱱᱟ, ᱱᱚᱣᱟ ᱫᱚ 10 ᱴᱟᱠᱟ ᱠᱟᱱᱟ᱾ ᱵᱟᱲᱟᱭ ᱜᱤᱭᱟᱹᱧ 10 ᱴᱟᱠᱟ ᱠᱟᱱᱟ᱾ ᱛᱚᱵᱮ ᱱᱚᱣᱟ ᱛᱮᱫᱚ ᱡᱤᱞ, ᱥᱤᱢᱟᱜ ᱨᱟᱢᱟ ᱦᱚᱸ ᱵᱟᱝ ᱧᱟᱢᱚᱜ? ᱮ ᱜᱚ, ᱚᱱᱟ ᱯᱩᱭᱥᱟᱹ ᱫᱚ ᱥᱮ, ᱦᱮᱸ᱾ ᱥᱮᱛᱟᱜ ᱥᱟᱹᱲᱤ ᱵᱟᱞᱟ ᱦᱮᱡ ᱞᱮᱱᱟ, ᱦᱮᱸ᱾ ᱟᱨ ᱥᱟᱹᱲᱤᱧ ᱦᱟᱛᱟᱣ ᱠᱟᱜ᱾ ᱥᱮᱛᱟᱜ ᱥᱟᱹᱲᱤ ᱵᱟᱞᱟᱭ ᱦᱮᱡ ᱞᱮᱱᱟ, ᱚᱱᱟ 500 ᱴᱟᱠᱟ ᱠᱷᱚᱡ, ᱢᱟᱱᱮ, ᱡᱷᱚᱛᱚᱢ ᱠᱷᱚᱨᱪᱚ ᱠᱟᱜᱼᱟ, 10 ᱴᱟᱠᱟᱢ ᱵᱟᱹᱲᱛᱤ ᱠᱟᱜᱼᱟ᱾ ᱦᱳᱭ᱾ ᱦᱮᱸ? ᱚᱠᱟ ᱥᱟᱹᱲᱤ ᱢᱟᱥᱮ, ᱚᱠᱟ ᱥᱟᱹᱲᱤ? ᱢᱟᱥᱮ, ᱢᱟᱥᱮ, ᱟᱹᱜᱩᱭ ᱢᱮᱥᱮ᱾ ᱧᱮᱞ ᱧᱚᱜ ᱞᱮᱜᱤᱧ, ᱚᱠᱟ ᱞᱮᱠᱟᱱ ᱥᱟᱹᱲᱤ? ᱪᱮᱫ ᱮᱢ ᱢᱮᱛᱟ ᱠᱚᱣᱟ ᱱᱩᱠᱩ ᱦᱚᱲ ᱫᱚ? ᱡᱤᱞ ᱡᱚᱢ ᱥᱟᱱᱟᱧ ᱠᱟᱱ ᱛᱟᱦᱮᱸᱜᱼᱟ, ᱦᱟᱹᱱᱤ ᱫᱚ ᱞᱟᱝ ᱮ ᱥᱟᱹᱲᱤ ᱦᱟᱛᱟᱣ ᱠᱟᱜᱼᱟ᱾ ᱱᱚᱜᱼᱚᱭ ᱧᱮᱞ ᱢᱮᱥᱮ ᱛᱤᱱᱟᱹᱜ ᱵᱮᱥᱟ᱾ Oh no! ᱱᱚᱜᱼᱚᱭ, ᱥᱟᱵ ᱢᱮᱥᱮ, ᱥᱟᱵ ᱢᱮ᱾ ᱱᱚᱜᱼᱚᱭ ᱵᱟ, ᱱᱚᱜᱼᱚᱭ ᱵᱟ᱾ ᱦᱳᱭ᱾ ᱦᱮᱸ? ᱦᱳᱭ᱾ No, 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 no. ᱦᱳᱭ᱾ ᱪᱮᱫᱟᱜ ᱮᱢ ᱛᱷᱩᱣᱟᱜ ᱠᱟᱱᱟ? ᱪᱮᱫ ᱮᱢ ᱢᱚᱱᱮ ᱠᱮᱜᱼᱟ? ᱱᱚᱣᱟ ᱫᱚ ᱪᱮᱫ ᱮᱢ ᱢᱚᱱᱮ ᱠᱮᱜᱼᱟ? ᱢᱟᱜᱽᱲᱟ ᱛᱮ ᱦᱮᱡ ᱟᱠᱟᱱᱟ ᱥᱟᱹᱲᱤ ᱫᱚ? ᱢᱟᱜᱽᱲᱟ ᱛᱮ? ᱤᱧ ᱯᱩᱭᱥᱟᱹᱧ ᱟᱹᱜᱩ ᱞᱮᱫ ᱠᱷᱟᱹᱛᱤᱨ ᱚᱱᱟ ᱯᱩᱭᱥᱟᱹ ᱛᱮ ᱟᱢᱮᱢ ᱠᱤᱨᱤᱧ ᱠᱟᱜᱼᱟ᱾ ᱦᱳᱭ, ᱟᱢ ᱮᱠᱞᱟᱢ ᱠᱷᱟᱹᱴᱩᱣᱟᱹ ᱟᱠᱟᱫ, ᱤᱧ ᱢᱟ ᱦᱟᱥᱟ ᱢᱟ ᱵᱟᱹᱧ ᱫᱤᱯᱤᱞ ᱟᱠᱟᱫᱼᱟ ᱥᱮ᱾ ᱟᱢ ᱦᱟᱥᱟᱢ ᱫᱤᱯᱤᱞ ᱞᱮᱜᱼᱟ? ᱟᱫᱚ ᱤᱧ ᱡᱩᱫᱤ ᱵᱟᱹᱧ ᱢᱟᱜ ᱯᱩᱸᱡᱤ ᱠᱮᱭᱟ, ᱟᱢ ᱪᱤᱠᱟᱹᱢ ᱫᱤᱯᱤᱞ ᱠᱮᱭᱟ? ᱪᱤᱠᱟᱹᱧ ᱫᱤᱯᱤᱞ ᱠᱮᱭᱟ? ᱚᱱᱟ ᱫᱚᱧ ᱜᱚᱲᱚ ᱠᱟᱜ ᱢᱮᱭᱟ ᱥᱮ ᱵᱟᱝᱟ, ᱞᱟᱹᱭ ᱢᱮᱥᱮ? ᱡᱷᱚᱛᱚ ᱯᱩᱭᱥᱟᱹ ᱤᱧᱟᱹᱜ ᱯᱩᱭᱥᱟᱹ ᱦᱚᱸ ᱦᱩᱭ ᱟᱠᱟᱱᱟ᱾ ᱟᱢᱟᱜ ᱯᱩᱭᱥᱟᱹ᱾ ᱟᱫᱚ ᱡᱷᱚᱛᱚᱢ ᱠᱷᱚᱨᱪᱟ ᱪᱟᱵᱟᱭᱟ᱾ ᱟᱫᱚ ᱵᱟᱹᱧ ᱠᱷᱚᱨᱪᱟᱭᱟ᱾ ᱡᱤᱞᱤᱧ ᱠᱤᱨᱤᱧᱟ, ᱚᱠᱟᱨᱮ ᱯᱩᱭᱥᱟᱹᱧ ᱧᱟᱢᱟ? ᱚᱠᱟᱨᱮᱢ ᱧᱟᱢᱟ ᱚᱱᱟ ᱫᱚ ᱟᱢᱮᱢ ᱵᱟᱲᱟᱭᱟ, ᱤᱧ ᱠᱚᱫᱚ ᱵᱟᱹᱧ ᱵᱟᱲᱟᱭᱟ᱾ ᱥᱮ ᱠᱟᱰᱟ ᱰᱟᱝᱨᱤ ᱞᱮᱠᱟᱭ ᱞᱮᱵᱮᱫᱮᱜᱼᱟ᱾ ᱵᱚᱦᱚᱜ ᱠᱚᱭ ᱞᱚᱞᱚ ᱪᱟᱵᱟ ᱦᱚᱪᱚ ᱠᱮᱫᱟ᱾ ᱟᱢᱟᱜ ᱜᱮ᱾ ᱱᱚᱣᱟ ᱯᱩᱭᱥᱟᱹ, ᱱᱚᱣᱟ ᱯᱩᱭᱥᱟᱹ ᱫᱮ᱾ ᱦᱟᱯᱮ ᱦᱟᱸᱜ᱾ ᱪᱮᱫᱟᱜ? ᱚᱱᱟ ᱫᱚ ᱪᱮᱫᱟᱜ ᱮᱢ ᱤᱫᱤᱭᱟ? ᱚᱱᱟ ᱦᱚᱸ ᱫᱮ᱾ ᱦᱟᱺᱰᱤ ᱧᱩ ᱟᱹᱜᱩᱣᱟᱱ ᱜᱮ, ᱛᱟᱨᱯᱚᱨᱮ ᱦᱟᱸᱜ ᱤᱧ ᱮᱢᱟᱢ ᱠᱟᱱᱟ ᱦᱟᱸᱜ᱾ ᱦᱤᱥ, ᱵᱚᱦᱚᱜ ᱠᱚᱭ ᱞᱚᱞᱚ ᱪᱟᱵᱟ ᱠᱮᱫᱟ᱾ ᱢᱟᱥᱮ, ᱢᱟᱥᱮ ᱞᱟᱹᱭ ᱢᱮ, ᱦᱮᱱᱟᱝ ᱪᱮᱫ ᱮᱢ ᱢᱤᱥ ᱠᱚᱞ ᱞᱮᱫ ᱛᱟᱦᱮᱱᱟ? ᱠᱟᱹᱴᱤᱡ ᱵᱤᱡᱤ ᱧᱚᱜ ᱨᱤᱧ ᱛᱟᱦᱮᱸ ᱠᱟᱱᱟ ᱥᱮ, ᱚᱱᱟ ᱠᱷᱟᱹᱛᱤᱨ ᱱᱤᱛᱚᱜ ᱤᱧ ᱧᱮᱞ ᱠᱮᱫ, ᱤᱧ ᱯᱷᱳᱱ ᱠᱮᱫ ᱟᱹᱧ᱾ ᱢᱟ ᱞᱟᱹᱭ ᱢᱮ ᱪᱮᱫ? ᱚᱱᱠᱟ ᱫᱚ ᱪᱮᱫ ᱦᱚᱸ ᱵᱟᱝᱟ, ᱱᱚᱝᱠᱟ ᱜᱮ ᱠᱟᱹᱴᱤᱡ ᱤᱧ ᱯᱷᱳᱱ ᱧᱚᱜ ᱞᱮᱜᱼᱟ᱾ ᱟᱫᱚ ᱢᱟᱱᱮ ᱡᱤᱣᱤ ᱨᱮᱭᱟᱲᱚᱜ ᱞᱮᱠᱟ ᱠᱟᱹᱴᱤᱡ ᱞᱟᱝ ᱜᱟᱯᱟᱞᱢᱟᱨᱟᱣ ᱧᱚᱜ ᱠᱚᱜᱼᱟ᱾ ᱟᱫᱚ ᱦᱳᱭ ᱡᱮ, ᱢᱮᱱᱠᱷᱟᱱ ᱚᱲᱟᱜ ᱨᱮ ᱦᱩᱲᱩ ᱠᱚ ᱛᱟᱥᱮ ᱦᱚᱴᱚ ᱟᱠᱟᱫᱤᱧᱟ᱾ ᱩᱱᱠᱩ ᱵᱤᱫᱷᱩᱣᱟᱹ ᱥᱤᱢ ᱪᱮᱫ ᱮᱢ ᱢᱮᱛᱟ ᱠᱚᱣᱟ, ᱫᱤᱱ ᱥᱟᱨᱟ ᱠᱚ ᱯᱟᱥᱠᱟ ᱛᱟᱥᱮᱭᱟᱜ ᱠᱟᱱᱟ᱾ ᱚᱱᱟ ᱠᱷᱟᱹᱛᱤᱨ ᱩᱱᱠᱩ ᱜᱤᱧ ᱞᱟᱜᱟ ᱟᱹᱪᱩᱨᱮᱫ ᱠᱚᱣᱟ, ᱚᱱᱟ ᱠᱷᱟᱹᱛᱤᱨ ᱠᱟᱹᱴᱤᱡ ᱦᱚᱨᱚᱵᱚᱨᱚ ᱧᱚᱜ ᱨᱮ ᱢᱤᱱᱟᱹᱧᱟ᱾ ᱡᱟᱹᱥᱛᱤ ᱟᱞᱚᱢ ᱦᱚᱨᱚᱵᱚᱨᱚᱜᱼᱟ ᱴᱷᱩᱲᱤ, ᱡᱟᱹᱥᱛᱤ ᱫᱚ ᱟᱞᱚᱢ ᱦᱚᱨᱚᱵᱚᱨᱚᱜᱼᱟ᱾ ᱟᱨ ᱵᱟᱝᱠᱷᱟᱱᱮᱢ ᱪᱤᱠᱤᱡ ᱮᱢᱟᱱ ᱞᱮᱱᱠᱷᱟᱱ ᱦᱟᱸᱜ ᱟᱨᱦᱚᱸ ᱚᱸᱰᱮ ᱚᱠᱚᱭ ᱥᱟᱵ ᱥᱚᱡᱷᱮ ᱢᱮᱭᱟᱭ, ᱢᱟᱥᱮ ᱟᱢᱜᱮ ᱞᱟᱹᱭ ᱢᱮ᱾ ᱚᱱᱟᱛᱤᱧ ᱢᱮᱱᱮᱫ ᱛᱟᱦᱮᱸᱫ, ᱱᱚᱣᱟ ᱚᱲᱟᱜ ᱨᱮᱢᱟ ᱱᱩᱱ ᱢᱟᱨᱟᱝ ᱚᱲᱟᱜ ᱨᱮ ᱟᱭᱳ ᱮᱠᱞᱟ ᱜᱮ ᱠᱟᱹᱢᱤ ᱠᱟᱱᱟᱭ᱾ ᱠᱟᱹᱢᱤ ᱠᱟᱱᱟᱭ ᱢᱟᱱᱮ ᱵᱩᱰᱷᱤ ᱮᱨᱟ ᱦᱚᱲ ᱟᱨ ᱛᱤᱱᱟᱹᱜ ᱮ ᱠᱟᱹᱢᱤᱭᱟ? ᱟᱢ ᱜᱮ ᱡᱩᱫᱤᱧ ᱟᱹᱜᱩ ᱠᱮᱢᱟ ᱦᱩᱱᱟᱹᱝ ᱟᱵᱚ ᱚᱲᱟᱜ ᱛᱮ, ᱮᱱᱠᱷᱟᱱ ᱟᱢᱮᱢ ᱠᱟᱹᱢᱤ ᱠᱮᱭᱟ ᱦᱩᱱᱟᱹᱝ ᱟᱫᱚ᱾ ᱟᱭᱳ ᱱᱟ, ᱟᱯᱱᱟᱨᱮᱢ ᱤᱫᱤᱭᱤᱧᱟ? ᱛᱤᱥᱮᱢ ᱤᱫᱤᱭᱤᱧᱟ? ᱥᱟᱹᱨᱤ? ᱟᱹᱰᱤ ᱫᱚᱢᱮᱧ ᱠᱩᱥᱤᱜᱼᱟ᱾ ᱤ ᱵᱟᱵᱟ, ᱤᱫᱤᱭᱤᱧᱟ ᱟᱠᱚ ᱚᱲᱟᱜ᱾ ᱵᱟᱯᱨᱮ, ᱟᱹᱰᱤ ᱞᱚᱞᱚ ᱵᱩᱡᱷᱟᱹᱜ ᱠᱟᱱ ᱫᱚ ᱛᱮᱦᱮᱧ ᱢᱟ᱾ ᱱᱚᱜᱼᱚᱭ ᱱᱚᱣᱟ ᱵᱟᱦᱨᱮ ᱥᱮᱫ ᱨᱮᱜᱮ ᱡᱟᱹᱯᱤᱫ ᱫᱚ ᱢᱚᱡᱟ ᱵᱩᱡᱷᱟᱹᱜᱼᱟ ᱛᱮᱦᱮᱧ ᱫᱚ᱾ ᱮᱨᱟ ᱛᱤᱧ ᱫᱚᱭ ᱜᱤᱛᱤᱡ ᱮᱱᱟᱭ, ᱟᱹᱰᱤ ᱞᱚᱜᱚᱱᱮ ᱡᱟᱹᱯᱤᱫ ᱠᱮᱜᱼᱟ᱾ ᱦᱮᱸ ᱜᱚ, ᱵᱟᱭ ᱟᱸᱡᱚᱢᱟᱭ ᱱᱤᱛᱚᱜ ᱫᱚ᱾ ᱱᱚᱜᱼᱚᱭ ᱱᱚᱛᱮ ᱨᱮᱜᱮ ᱠᱟᱹᱴᱤᱡ ᱦᱚᱭ ᱵᱟᱡᱟᱜ ᱠᱟᱱᱟ᱾ ᱚᱠᱟᱨᱮᱢ ᱜᱤᱛᱤᱡ ᱮᱱᱟ? ᱵᱮᱨᱮᱫ ᱢᱮ᱾ ᱵᱮᱨᱮᱫ ᱢᱮ᱾ ᱦᱮᱸ? ᱵᱮᱨᱮᱫ ᱠᱟᱱᱟᱢ ᱥᱮ? ᱦᱮᱸ, ᱦᱮᱸ᱾ ᱦᱮᱱᱟᱝ ᱫᱚ ᱟᱹᱰᱤᱢ ᱮᱜᱮᱨᱤᱧ ᱠᱟᱱᱟ, ᱱᱤᱛᱚᱜ ᱫᱚᱢ ᱥᱟᱱᱟᱢᱚᱜ ᱠᱟᱱᱟ ᱤᱧ ᱥᱟᱞᱟᱜ ᱵᱟ? ᱦᱮᱸ, ᱜᱤᱛᱤᱡ ᱵᱟᱢ ᱢᱮᱥᱮ᱾ ᱜᱤᱛᱤᱡ ᱠᱚ ᱵᱟᱹᱧ ᱢᱮᱥᱟ ᱢᱮᱭᱟ᱾ ᱮ ᱜᱚ, ᱮ ᱜᱚ, ᱢᱤᱫᱴᱟᱝ ᱠᱟᱛᱷᱟ ᱟᱸᱡᱚᱢ ᱢᱮ, ᱦᱮᱸ? ᱟᱫᱚ ᱡᱟᱦᱟᱸ ᱛᱤᱱᱟᱹᱜ ᱠᱷᱟᱹᱯᱟᱹᱨᱤ ᱨᱮᱦᱚᱸ ᱛᱤᱨᱤ ᱯᱩᱨᱩᱥ ᱵᱷᱤᱛᱤᱨ ᱨᱮ ᱡᱚᱢ ᱧᱩ ᱟᱨ ᱜᱤᱛᱤᱡ ᱵᱤᱫᱟᱹᱞ ᱨᱮᱫᱚ ᱤᱧ ᱫᱚ ᱟᱢᱤᱡ ᱜᱮ, ᱟᱢ ᱫᱚ ᱤᱧᱤᱡ᱾ ᱪᱮᱫ ᱮᱢ ᱵᱚᱴᱚᱨ ᱵᱚᱴᱚᱨᱚᱜ ᱠᱟᱱᱟ? ᱪᱮᱫ ᱮᱢ ᱵᱚᱴᱚᱨ ᱵᱚᱴᱚᱨᱚᱜ ᱠᱟᱱᱟ? ᱩᱴᱷᱟᱹᱜ ᱢᱮᱧ ᱞᱟᱹᱭᱟᱫ ᱢᱮᱭᱟ ᱥᱮ? ᱟᱫᱚ ᱫᱩᱞᱟᱹᱲ ᱛᱮᱢᱟ ᱠᱟᱹᱴᱤᱡ ᱤᱧ ᱩᱯᱟᱹᱥ ᱧᱚᱜ ᱟᱠᱟᱱᱟ᱾ ᱟᱫᱚ ᱠᱟᱹᱴᱤᱡ ᱛᱟᱞᱟᱝ ᱮᱢ ᱢᱮᱥᱟ ᱠᱤᱧ ᱠᱷᱟᱱ ᱫᱚ ᱱᱟᱯᱟᱭ᱾ ᱟᱞᱚᱢ ᱜᱤᱛᱤᱡᱼᱟ᱾ ᱫᱩᱲᱩᱵ ᱦᱚᱸ ᱟᱞᱚᱢ ᱫᱩᱲᱩᱵᱼᱟ ᱱᱚᱣᱟ ᱯᱟᱨᱠᱚᱢ ᱨᱮᱧ ᱢᱮᱛᱟᱢ ᱠᱟᱱᱟ᱾ ᱚᱠᱟᱨᱮ ᱢᱮᱫ ᱨᱚᱰᱚᱡᱚᱜ ᱠᱟᱱ ᱛᱟᱢᱟ, ᱚᱱᱛᱮ ᱨᱮ ᱨᱚᱰᱚᱡ ᱛᱟᱢ᱾ ᱪᱟᱞᱟᱜ ᱢᱮ᱾ ᱛᱤᱱᱟᱹᱜ ᱤᱧ ᱠᱩᱠᱢᱩ ᱞᱮᱜᱼᱟ ᱵᱟᱯᱞᱟ ᱠᱟᱛᱮᱫ ᱥᱩᱠ ᱨᱤᱧ ᱛᱟᱦᱮᱱᱟ ᱢᱮᱱᱛᱮ, ᱢᱮᱱᱠᱷᱟᱱ ᱚᱠᱟ ᱞᱮᱠᱟᱱ ᱠᱩᱲᱤ ᱡᱤᱧ ᱵᱟᱯᱞᱟᱭᱮᱱᱟ᱾ ᱢᱟᱲᱟᱝ ᱢᱟ ᱟᱹᱰᱤ ᱡᱳᱨᱮ ᱫᱩᱞᱟᱹᱲᱤᱧ ᱠᱟᱱ ᱛᱟᱦᱮᱸᱜᱼᱟᱭ, ᱢᱮᱱᱠᱷᱟᱱ ᱱᱮᱛᱟᱨ ᱱᱮᱛᱟᱨ ᱛᱮᱫᱚ ᱪᱤᱞᱤ ᱠᱚ ᱛᱩᱲ ᱠᱮᱫᱮᱭᱟ ᱥᱮ ᱠᱚ ᱥᱚᱜᱟᱜ ᱟᱫᱮᱭᱟ, ᱫᱤᱱ ᱜᱮ ᱨᱟᱹᱜᱤᱜ ᱠᱟᱱ ᱫᱚᱭ, ᱜᱤᱛᱤᱡ ᱦᱚᱸ ᱵᱟᱭ ᱢᱤᱥᱟᱹᱧ ᱠᱟᱱᱟ᱾ ᱱᱚᱝᱠᱟ ᱛᱮᱢᱟ ᱤᱧ ᱢᱟ ᱱᱚᱣᱟ ᱡᱩᱣᱟᱹᱱ ᱵᱮᱲᱟ ᱨᱮ ᱯᱩᱨᱟᱹ ᱦᱚᱲᱢᱚ ᱠᱷᱟᱨᱟᱯ ᱩᱛᱟᱹᱨᱚᱜ ᱛᱤᱧᱟᱹ᱾ ᱡᱟᱦᱟᱸ ᱞᱮᱠᱟ ᱨᱮᱜᱮ ᱤᱧ ᱫᱚ ᱱᱚᱣᱟ ᱤᱧᱟᱹᱜ ᱟᱸᱥ ᱠᱩᱠᱢᱩ ᱫᱚᱧ ᱢᱮᱴᱟᱣ ᱜᱮᱭᱟ᱾ ᱠᱩᱲᱤᱧ ᱯᱚᱴᱟᱣ ᱠᱚᱣᱟ, ᱱᱟᱣᱟ ᱱᱟᱣᱟ ᱠᱩᱲᱤ᱾ ᱮᱨᱟ ᱡᱩᱫᱤ ᱵᱟᱭ ᱜᱟᱱᱚᱜᱼᱟᱭ, ᱱᱤᱦᱟᱹᱛᱤ ᱠᱩᱲᱤ ᱯᱚᱴᱟᱣ ᱢᱟ ᱞᱟᱹᱠᱛᱤ ᱠᱟᱱ ᱜᱮᱭᱟ᱾ ᱦᱟᱯᱮ, ᱢᱤᱫᱴᱟᱝ ᱜᱟᱱ ᱪᱚᱨᱚᱠ ᱧᱚᱜ ᱠᱩᱲᱤ ᱧᱮᱞ ᱠᱟᱛᱮ ᱯᱩᱨᱟᱹ ᱰᱟᱺᱜᱩᱣᱟᱹ ᱠᱚᱲᱟᱧ ᱞᱟᱹᱭᱩᱜ ᱛᱮ ᱯᱚᱴᱟᱣᱮᱭᱟᱹᱧ᱾ ᱜᱟᱯᱟ ᱠᱷᱚᱱ ᱜᱮ ᱱᱚᱣᱟ ᱢᱤᱥᱚᱱ ᱫᱚ ᱯᱩᱨᱟᱹᱧ ᱥᱴᱟᱨᱴ ᱩᱛᱟᱹᱨᱟ᱾ ᱴᱷᱤᱠ᱾ ᱱᱩᱠᱩᱣᱟᱜ ᱜᱮ ᱡᱤᱵᱚᱱ ᱫᱚ, ᱱᱩᱠᱩᱣᱟᱜ ᱜᱮ ᱡᱤᱵᱚᱱ ᱫᱚ᱾ ᱤᱧᱟᱹᱜ ᱫᱚ ᱯᱩᱨᱟᱹ ᱵᱮᱠᱟᱨ ᱡᱤᱵᱚᱱ, ᱪᱮᱫ ᱤᱧ ᱞᱟᱹᱭᱟ᱾ ᱰᱟᱺᱜᱩᱣᱟᱹ ᱛᱮᱜᱮ ᱦᱚᱲ ᱠᱷᱟᱱ ᱫᱚ ᱡᱚᱲᱟ ᱡᱚᱲᱟ, ᱟᱨ ᱤᱧ ᱠᱷᱟᱱ ᱫᱚ ᱮᱠᱷᱮᱱ ᱡᱷᱚᱲᱟ᱾ ᱧᱮᱞ ᱢᱮᱥᱮ, ᱱᱩᱠᱩ ᱠᱷᱟᱱ ᱫᱚ ᱡᱚᱯᱚᱨ ᱡᱚᱞᱮ, ᱟᱨ ᱤᱧ ᱠᱷᱟᱱ ᱫᱚ ᱮᱠᱷᱮᱱ ᱠᱷᱚᱞᱮ᱾ ᱪᱮᱫ ᱮᱢ ᱞᱟᱹᱭᱟ, ᱪᱮᱫ ᱮᱢ ᱞᱟᱹᱭᱟ ᱢᱟᱥᱮ? ᱤᱧᱟᱹᱜ ᱡᱤᱵᱚᱱ ᱫᱚ ᱵᱟᱯᱞᱟ ᱠᱟᱛᱮᱫ ᱦᱚᱸ ᱯᱩᱨᱟᱹ ᱠᱷᱚᱭᱟ ᱠᱷᱚᱭᱟ᱾ ᱮᱭᱟ, ᱭᱟ, ᱩᱱᱤ ᱠᱩᱲᱤ ᱢᱟ ᱮᱠᱞᱟ ᱜᱮ ᱚᱸᱰᱮ ᱛᱤᱸᱜᱩ ᱟᱠᱟᱱᱟᱭ᱾ ᱦᱟᱯᱮ, ᱱᱚᱣᱟ ᱥᱩᱡᱳᱜᱽ ᱨᱮᱜᱮ ᱢᱤᱫᱴᱟᱝ ᱪᱟᱱᱚᱥᱤᱧ ᱢᱟᱨᱟᱣ ᱩᱛᱟᱹᱨᱟ᱾ ᱦᱟᱯᱮᱧ ᱪᱟᱞᱟᱣ ᱞᱮᱱ ᱜᱮ, ᱯᱚᱴᱟᱣ ᱩᱛᱟᱹᱨᱮᱭᱟᱹᱧ᱾ ᱪᱟᱞᱟᱣ ᱵᱩᱰᱷᱤ, ᱮᱠᱞᱟ ᱜᱮᱢ ᱛᱤᱸᱜᱩ ᱟᱠᱟᱱ ᱫᱚ? ᱦᱳᱭ, ᱮᱠᱞᱟ ᱜᱤᱧ ᱛᱤᱸᱜᱩ ᱟᱠᱟᱱᱟ, ᱦᱳᱭ᱾ ᱮᱠᱞᱟ ᱜᱮ ᱵᱟ? ᱟᱫᱚᱢ ᱜᱚᱲᱚᱣᱟᱹᱧ ᱞᱟᱹᱜᱤᱫ? ᱜᱚᱲᱚ ᱫᱚ ᱵᱟᱝᱟ, ᱚᱠᱟ ᱥᱮᱫ ᱮᱢ ᱥᱮᱱᱚᱜ ᱠᱟᱱᱟ ᱦᱩᱱᱟᱹᱝ ᱤᱧ ᱤᱫᱤ ᱛᱟᱨᱟ ᱠᱮᱢᱟ᱾ ᱤᱫᱤᱭᱤᱧᱟᱢ? ᱦᱳᱭ, ᱢᱚᱴᱚᱨ ᱥᱟᱭᱠᱮᱞ ᱦᱮᱱᱟᱜ ᱛᱤᱧᱟᱹ᱾ ᱵᱟᱝ, ᱟᱹᱞᱤᱧ ᱫᱚ ᱚᱱᱛᱮ ᱢᱤᱫ ᱦᱚᱲᱮ ᱪᱟᱞᱟᱣ ᱟᱠᱟᱱᱟ, ᱦᱮᱡ ᱞᱮᱱᱠᱷᱟᱱ ᱜᱮ ᱱᱟᱦᱟᱜ ᱞᱤᱧ ᱪᱟᱞᱟᱜᱼᱟ᱾ ᱚᱱᱛᱮ ᱢᱤᱫ ᱦᱚᱲᱮ ᱪᱟᱞᱟᱣ ᱟᱠᱟᱱᱟ? ᱦᱳᱭ᱾ ᱚ ᱦᱚᱸ, ᱩᱱᱤ ᱡᱮ ᱟᱢ ᱥᱟᱞᱟᱜ ᱦᱮᱡ ᱮᱱ ᱫᱚᱭ ᱵᱟ? ᱦᱳᱭ, ᱦᱳᱭ, ᱩᱱᱤ ᱜᱮ, ᱦᱮᱸ? ᱩᱱᱤ ᱩᱛᱟᱹᱨ ᱜᱮ᱾ ᱟᱪᱪᱷᱟ, ᱩᱱᱤ ᱥᱟᱞᱟᱜ ᱥᱟᱹᱜᱟᱹᱭ ᱫᱚ ᱚᱠᱟ ᱞᱮᱠᱟ? ᱥᱟᱹᱜᱟᱹᱭ ᱫᱚ ᱱᱚᱝᱠᱟ ᱜᱮ᱾ ᱱᱚᱝᱠᱟ ᱜᱮ ᱢᱮᱱ ᱫᱚ ᱵᱮᱥ ᱥᱟᱹᱜᱟᱹᱭ ᱥᱮ ᱵᱟᱹᱲᱤᱡ ᱥᱟᱹᱜᱟᱹᱭ? ᱱᱚᱝᱠᱟ ᱜᱮ, ᱵᱮᱥ ᱥᱟᱹᱜᱟᱹᱭ ᱜᱮ᱾ ᱵᱮᱥ ᱥᱟᱹᱜᱟᱹᱭ ᱜᱮ ᱵᱟ? ᱦᱳᱭ᱾ ᱦᱚᱸ, ᱱᱟᱯᱟᱭ ᱠᱟᱛᱷᱟ ᱜᱮ᱾ ᱵᱮᱥ, ᱢᱤᱫᱴᱟᱝ ᱠᱟᱛᱷᱟᱧ ᱞᱟᱹᱭᱮᱜᱼᱟ ᱩᱱᱤ ᱠᱚᱲᱟ ᱵᱤᱥᱚᱭ, ᱦᱮᱸ? ᱠᱷᱟᱨᱟᱯ ᱟᱞᱚᱢ ᱢᱚᱱᱮᱭᱟ᱾ ᱦᱳᱭ, ᱢᱟ ᱞᱟᱹᱭ ᱢᱮ, ᱦᱮᱸ? ᱞᱟᱹᱭ ᱢᱮ᱾ ᱵᱟᱨᱭᱟ ᱵᱟᱨᱭᱟᱭ ᱵᱟᱯᱞᱟ ᱟᱠᱟᱱᱟ᱾ ᱵᱟᱨᱭᱟ ᱵᱟᱨᱭᱟ ᱵᱟᱯᱞᱟ? ᱵᱟᱨᱭᱟᱭ ᱵᱟᱯᱞᱟ ᱟᱠᱟᱱᱟ᱾ ᱤᱧ ᱵᱟᱹᱧ ᱵᱟᱰᱟᱭ ᱛᱟᱦᱮᱸᱜᱼᱟ᱾ ᱦᱳᱭ᱾ ᱢᱤᱫ ᱫᱤᱱ ᱯᱮᱲᱟ ᱦᱤᱨᱤ ᱟᱠᱚ ᱚᱲᱟᱜ ᱥᱩᱨ ᱨᱮᱜᱤᱧ ᱪᱟᱞᱟᱣᱟ᱾ ᱦᱳᱭ᱾ ᱚᱸᱰᱮᱧ ᱧᱮᱞᱮ ᱠᱟᱱᱟ ᱡᱚᱠᱷᱚᱱ ᱵᱟᱨᱭᱟᱭ ᱵᱟᱯᱞᱟ ᱟᱠᱟᱱᱟ, ᱢᱤᱫᱴᱟᱝ ᱛᱟᱭ ᱜᱤᱫᱽᱨᱟᱹ᱾ ᱵᱟᱨᱭᱟ ᱮᱸᱜᱟᱛ ᱨᱮᱱ ᱢᱤᱫᱴᱟᱝ ᱜᱤᱫᱽᱨᱟᱹ᱾ ᱵᱟᱨᱭᱟ ᱮᱸᱜᱟᱛ ᱨᱮᱱ ᱢᱤᱫᱴᱤᱡ ᱜᱤᱫᱽᱨᱟᱹ? ᱦᱳᱭ᱾ ᱚᱱᱟ ᱫᱚ ᱪᱮᱫ ᱞᱮᱠᱟ ᱨᱮ ᱦᱩᱭᱩᱜᱼᱟ? ᱵᱟᱨᱭᱟ ᱮᱸᱜᱟᱛ ᱨᱮᱱ ᱢᱮᱱ ᱫᱚ ᱢᱤᱫᱴᱟᱝ ᱤᱡ ᱟᱫᱷᱟ ᱟᱨ ᱢᱤᱫᱴᱟᱝ ᱤᱡ ᱟᱫᱷᱟ, ᱟᱫᱚ ᱡᱩᱲᱟᱹᱭ ᱞᱮᱠᱷᱟᱱ ᱢᱟ ᱢᱤᱫᱴᱟᱝ ᱮ ᱦᱩᱭᱱᱟ᱾ ᱵᱩᱡᱷᱟᱹᱣ ᱧᱟᱢ ᱠᱮᱜ ᱟᱢ ᱥᱮ? ᱠᱟᱹᱴᱤᱡ ᱚᱡᱚᱵ ᱤᱧ ᱵᱩᱡᱷᱟᱹᱣᱮᱫᱼᱟ᱾ ᱚᱡᱚᱵ? ᱚᱱᱟ ᱠᱚᱫᱚ ᱵᱟᱫ ᱠᱟᱜ ᱢᱮᱥᱮ, ᱟᱢ ᱱᱤᱱᱟᱹᱜ ᱴᱷᱤᱠᱟᱹᱭ ᱢᱮ, ᱵᱟᱨᱭᱟ ᱮᱸᱜᱟᱛ ᱨᱮᱱ ᱢᱤᱫᱴᱟᱝ ᱜᱤᱫᱽᱨᱟᱹ, ᱦᱮᱸ ᱥᱮ? ᱟᱨ ᱱᱩᱭ ᱡᱮ ᱠᱚᱲᱟ ᱴᱟ, ᱵᱩᱡᱷᱟᱹᱣ? ᱦᱳᱭ, ᱦᱳᱭ᱾ 420 ᱠᱚᱲᱟ ᱠᱟᱱᱟ᱾ 420 ᱠᱚᱲᱟ? 420, 520, 620᱾ ᱵᱟ, ᱵᱟ᱾ ᱡᱷᱚᱛᱚ ᱵᱤᱥ ᱜᱮ ᱱᱩᱭ ᱴᱷᱮᱡ ᱫᱚ ᱢᱮᱥᱟ ᱟᱠᱟᱱᱟ᱾ ᱟᱭᱟᱝ ᱵᱤᱥ ᱠᱷᱚᱡ ᱦᱚᱸ ᱡᱟᱹᱥᱛᱤ ᱵᱤᱥ ᱜᱮ ᱛᱟᱭᱟ ᱱᱩᱭᱟᱜ ᱵᱤᱥ ᱫᱚ᱾ ᱳᱦᱳ᱾ ᱱᱚᱝᱠᱟᱱ ᱵᱤᱥ ᱟᱢᱮ ᱵᱤᱥ ᱟᱢᱟᱭ ᱡᱮ ᱚᱱᱟ ᱵᱤᱥ ᱚᱠᱟᱨᱮ ᱪᱟᱞᱟᱜᱼᱟ, ᱚᱱᱟ ᱢᱩᱪᱟᱹᱫ ᱨᱮ ᱟᱢ ᱦᱚᱸᱢ ᱵᱤᱥ ᱪᱟᱵᱟᱜᱼᱟ᱾ ᱞᱟᱥᱴ ᱨᱮᱢ ᱜᱩᱡᱩᱜᱼᱟ ᱚᱱᱟ ᱵᱤᱥ ᱩᱭᱦᱟᱹᱨ ᱩᱭᱦᱟᱹᱨ ᱛᱮ᱾ ᱟᱹᱰᱤ ᱵᱚᱛᱚᱨᱟᱱ ᱦᱚᱲ ᱠᱟᱱᱟᱭ᱾ ᱟᱹᱰᱤ ᱡᱟᱞᱟ ᱠᱟᱛᱷᱟ ᱛᱚ᱾ ᱚᱱᱟ ᱠᱷᱟᱹᱛᱤᱨᱤᱧ ᱢᱮᱛᱟᱢ ᱠᱟᱱᱟ, ᱤᱧ ᱥᱟᱞᱟᱜ ᱥᱟᱹᱜᱟᱹᱭ ᱫᱚᱦᱚᱭ ᱢᱮ, ᱫᱮᱞᱟᱧ ᱤᱫᱤ ᱢᱮᱭᱟ ᱢᱚᱴᱚᱨ ᱜᱟᱹᱰᱤ ᱪᱮᱛᱟᱱ ᱛᱮ, ᱡᱟᱦᱟᱸ ᱥᱮᱱᱮᱢ ᱞᱟᱹᱭᱟ ᱚᱱᱛᱮ ᱜᱤᱧ ᱟᱥᱮᱱ ᱢᱮᱭᱟ᱾ ᱪᱮᱫᱟᱜ ᱥᱮ ᱤᱧ ᱫᱚ ᱰᱟᱺᱜᱩᱣᱟᱹ ᱠᱚᱲᱟ ᱠᱟᱹᱱᱟᱹᱧ᱾ ᱟᱢ ᱫᱚ ᱪᱮᱫ ᱵᱟᱹᱧ ᱴᱷᱤᱠᱟᱹᱭᱮᱫ ᱢᱮᱭᱟ? ᱡᱟᱞ ᱪᱟᱴᱟᱜ ᱡᱟᱹᱴᱤᱭᱟᱹ, ᱟᱢ ᱵᱟᱵᱟ ᱦᱚᱸ ᱧᱩᱛᱩᱢ ᱜᱷᱟᱹᱥᱤᱭᱟᱹ, ᱟᱹᱛᱩ ᱛᱟᱯᱮ ᱵᱷᱟᱹᱞᱤᱭᱟᱹ, ᱪᱮᱫ ᱞᱟᱹᱭ ᱜᱚᱫ ᱠᱮᱫ ᱰᱟᱺᱜᱩᱣᱟᱹ᱾ ᱢᱤᱫᱴᱤᱡ ᱛᱟᱢ ᱮᱨᱟ ᱢᱮᱱᱟᱭᱟ, 2 ᱥᱮᱨᱢᱟ ᱦᱩᱭᱩᱜᱼᱟ, ᱜᱤᱫᱽᱨᱟᱹ ᱯᱤᱫᱽᱨᱟᱹ ᱵᱟᱹᱪᱩᱜ ᱠᱚ ᱛᱟᱢᱟ᱾ ᱱᱟᱰᱮ ᱪᱮᱫ ᱜᱟᱥ ᱛᱚᱜᱮᱢ ᱫᱟᱹᱲ ᱦᱮᱡ ᱠᱟᱱᱟ, ᱥᱚᱱᱰᱚᱢ ᱫᱮᱠᱷᱟᱜ ᱠᱟᱱᱟ ᱵᱟ? ᱵᱟᱹᱵᱩᱨᱟᱭ ᱚᱠᱟᱭᱮᱱᱟ? ᱦᱮᱡ ᱞᱮᱱ ᱢᱟᱧ ᱯᱟᱲᱟᱭ ᱠᱟᱱᱟ, ᱦᱮᱱᱟᱜ ᱨᱮ ᱪᱟᱞᱟᱣ ᱠᱟᱱᱟ, ᱦᱤᱡᱩᱜ ᱠᱚᱫᱚ ᱵᱟᱝ ᱟᱛᱟᱭ᱾ ᱴᱷᱩᱲᱤ, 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 ᱪᱮᱫ ᱚᱱᱠᱟᱢ ᱠᱟᱹᱵᱟᱹᱵ ᱠᱟᱱᱟ ᱢᱟᱥᱮ? ᱪᱮᱫ ᱤᱧ ᱠᱟᱹᱵᱟᱹᱵ ᱠᱟᱱᱟ? ᱦᱳᱭ, ᱦᱳᱭ᱾ ᱟᱢᱟᱜ 1 ᱱᱚᱢᱵᱚᱨ ᱞᱟᱹᱭ ᱠᱟᱛᱮᱢ ᱪᱟᱞᱟᱣ ᱠᱟᱱᱟ, ᱩᱱᱟᱹᱜ ᱜᱷᱟᱹᱲᱤᱡ ᱫᱚ ᱪᱮᱫ ᱮᱢ ᱥᱟᱞᱟᱭᱟ ᱚᱱᱛᱮ ᱨᱮ? ᱭᱟ, ᱥᱟᱞᱟ ᱫᱚ ᱵᱟᱹᱧ ᱥᱟᱞᱟᱭᱮᱫ ᱛᱟᱦᱮᱸᱫ᱾ ᱚᱸᱰᱮ ᱫᱚ 1 ᱱᱚᱢᱵᱚᱨ ᱪᱟᱞᱟᱣ ᱠᱟᱛᱮ 2 ᱱᱚᱢᱵᱚᱨ ᱥᱩᱨ ᱠᱤᱫᱤᱧᱟ᱾ ᱮᱱᱠᱷᱟᱱ ᱫᱚ 2 ᱱᱚᱢᱵᱚᱨ ᱥᱟᱞᱟ ᱛᱮ 1 ᱱᱚᱢᱵᱚᱨ ᱢᱤᱫ ᱫᱷᱟᱣ ᱛᱤᱧ ᱪᱷᱤᱸᱰᱟᱹᱣ ᱛᱚᱨᱟ ᱠᱮᱜᱼᱟ᱾ ᱟᱪᱪᱷᱟ, ᱩᱱᱤ ᱠᱚᱲᱟ ᱡᱚ ᱟᱢ ᱴᱷᱮᱱ ᱦᱮᱡ ᱞᱮᱱ ᱫᱚ, ᱩᱱᱤ ᱫᱚ ᱚᱠᱚᱭ ᱠᱟᱱᱟ ᱟᱨ ᱪᱮᱫ ᱮ ᱢᱮᱛᱟᱢ ᱠᱟᱱᱟ ᱢᱟᱥᱮ? ᱩᱱᱤ ᱫᱚ ᱡᱟᱦᱟᱸᱭ ᱜᱮ ᱦᱩᱭ ᱦᱚᱪᱚ ᱟᱨᱮ, ᱩᱱᱤ ᱟᱢ ᱵᱤᱥᱚᱭ ᱛᱮ ᱵᱟᱨ ᱯᱮ ᱴᱟᱞ ᱠᱟᱛᱷᱟᱭ ᱢᱮᱛᱟᱹᱧ ᱠᱟᱱᱟ, ᱟᱠᱟ ᱵᱟᱨᱭᱟ ᱛᱟᱢ ᱮᱨᱟ, ᱢᱤᱫᱴᱤᱡ ᱛᱟᱢ ᱜᱤᱫᱽᱨᱟᱹ, ᱫᱩᱱᱤᱭᱟᱹ ᱠᱟᱛᱷᱟᱭ ᱢᱮᱛᱟᱹᱧ ᱠᱟᱱᱟ᱾ ᱭᱟ, ᱤᱧ ᱢᱟ ᱵᱟᱯᱞᱟ ᱜᱮ ᱟᱹᱣᱨᱤᱧ ᱵᱟᱯᱞᱟᱜᱼᱟ, ᱟᱨ ᱜᱤᱫᱽᱨᱟᱹ ᱛᱤᱧ ᱢᱤᱫᱴᱟᱝ ᱦᱩᱭᱱᱟ ᱛᱤᱱ ᱨᱮ? ᱚᱱᱟ ᱜᱮᱛᱚ, ᱩᱱᱤ ᱫᱚ ᱵᱮᱥ ᱴᱷᱤᱠ ᱤᱧ ᱪᱤᱱᱦᱟᱹᱣ ᱟᱠᱟᱫᱮᱭᱟ, ᱵᱩᱡᱷᱟᱹᱣ ᱟᱢ? ᱪᱤᱱᱦᱟᱹᱣ ᱟᱠᱟᱫᱮᱭᱟ? ᱦᱚᱸ, ᱢᱤᱫᱴᱤᱡ ᱛᱟᱭ ᱮᱨᱟ ᱢᱮᱱᱟᱭᱟ, ᱦᱚᱸ᱾ 2 ᱥᱮᱨᱢᱟ ᱦᱩᱭᱮᱱᱟ᱾ ᱦᱚᱸ᱾ ᱜᱤᱫᱽᱨᱟᱹ ᱯᱤᱫᱽᱨᱟᱹ ᱵᱟᱹᱪᱩᱜ ᱠᱚᱣᱟ, ᱩᱱᱠᱤᱱ ᱵᱷᱤᱛᱨᱤ ᱨᱮ ᱫᱩᱞᱟᱹᱲ ᱫᱩᱯᱲᱟᱹᱲ ᱪᱮᱫ ᱦᱚᱸ ᱵᱟᱹᱪᱩᱜᱼᱟ, ᱵᱩᱡᱷᱟᱹᱣ ᱟᱢ ᱥᱮ? ᱫᱤᱱ ᱥᱟᱨᱟ ᱜᱮ ᱱᱮᱭᱟᱣ ᱛᱟᱯᱟᱢ ᱠᱷᱟᱹᱯᱟᱹᱨᱤ ᱢᱮᱱᱟᱜ ᱛᱟᱹᱠᱤᱱᱟ᱾ ᱛᱟ ᱢᱟᱱᱮ ᱫᱚ ᱱᱩᱭ ᱫᱚ ᱢᱤᱫᱴᱟᱝ ᱩᱫᱽᱢᱟᱹ ᱥᱚᱸᱰᱷᱚ ᱠᱟᱱᱟ? ᱩᱫᱽᱢᱟᱹ ᱥᱚᱸᱰᱷᱚ ᱞᱮᱠᱟᱱᱤᱡ ᱠᱟᱱᱟ᱾ ᱛᱟᱯᱚᱨᱮ ᱚᱱᱟ ᱢᱟ ᱡᱟᱦᱟᱸ ᱠᱟᱱ ᱜᱮ, ᱟᱢᱟᱜ ᱠᱟᱛᱷᱟ ᱦᱟᱱᱟ ᱱᱚᱣᱟ ᱞᱟᱹᱭ ᱤᱭᱟᱹ ᱪᱟᱞ ᱠᱟᱛᱮ ᱤᱧᱮ ᱢᱤᱛᱟᱹᱧ ᱠᱟᱱᱟ ᱯᱚᱴᱟᱣ ᱢᱮ᱾ ᱢᱟᱱᱮ ᱩᱱᱤ ᱛᱟᱭ ᱵᱟᱹᱦᱩ ᱢᱮᱱᱟᱭᱟ, ᱮᱨᱟ ᱢᱮᱱᱟᱭᱟ, ᱟᱨᱦᱚᱸ ᱟᱢ ᱯᱚᱴᱟᱣ ᱥᱟᱱᱟᱭᱮ ᱠᱟᱱᱟ᱾ ᱟᱨ ᱤᱧ ᱢᱤᱫᱴᱟᱝ ᱪᱷᱚᱠᱟ ᱪᱷᱟ ᱰᱟᱺᱜᱩᱣᱟᱹ ᱠᱚᱲᱟ ᱫᱚ ᱢᱤᱫᱴᱟᱝ ᱵᱟᱹᱦᱩ ᱠᱚᱲᱟ ᱢᱮᱱᱛᱮ ᱫᱚᱥ ᱠᱤᱫᱤᱧᱟ᱾ ᱟᱪᱪᱷᱟ, ᱟᱢ ᱜᱮ ᱞᱟᱹᱭ ᱢᱮᱥᱮ, ᱩᱱᱤ ᱫᱚ ᱪᱮᱫ ᱵᱟᱯᱞᱟ ᱠᱟᱛᱮ ᱟᱡ ᱵᱟᱹᱦᱩ ᱴᱷᱮᱱ ᱠᱷᱚᱱ ᱫᱚ ᱫᱩᱞᱟᱹᱲ ᱫᱚ ᱵᱟᱭ ᱧᱟᱢᱮᱜᱼᱟ? ᱫᱩᱞᱟᱹᱲ ᱜᱮ ᱵᱟᱭ ᱧᱟᱢᱮᱜᱼᱟ᱾ ᱫᱩᱞᱟᱹᱲ ᱜᱮ ᱵᱟᱭ ᱧᱟᱢᱮᱜᱼᱟ᱾ ᱥᱟᱞᱟ ᱜᱚᱱᱴᱷᱮ ᱛᱮ ᱜᱷᱟᱥ ᱢᱟ᱾ ᱩᱯᱟᱹᱥ ᱨᱮ ᱥᱚᱱᱰᱷᱚ ᱢᱟ᱾ ᱜᱚᱝᱠᱮ, ᱢᱤᱫᱴᱟᱝ ᱠᱟᱛᱷᱟᱧ ᱠᱩᱞᱤ ᱠᱮᱵᱤᱱᱟ ᱦᱩᱱᱟᱹᱝ᱾ ᱪᱮᱫ ᱠᱟᱛᱷᱟ? ᱱᱚᱝᱠᱟ ᱪᱮᱫ ᱵᱤᱱ ᱜᱚᱦᱚᱲ ᱟᱹᱜᱩᱧ ᱠᱟᱱᱟ? ᱪᱮᱫ ᱠᱟᱛᱷᱟ ᱢᱟᱥᱮ ᱞᱟᱹᱭ ᱵᱤᱱ ᱞᱚᱜᱚᱱ, ᱤᱧ ᱟᱹᱰᱤ ᱵᱤᱡᱤ ᱨᱮ ᱦᱮᱱᱟᱹᱧᱟ᱾ ᱟᱨ ᱡᱟᱦᱟᱸ ᱛᱤᱱᱟᱹᱜ ᱵᱤᱡᱽᱞᱤ ᱨᱮᱜᱮ ᱵᱤᱱ ᱛᱟᱦᱮᱱ, ᱠᱷᱟᱹᱞᱤ ᱢᱤᱫᱴᱟᱝ ᱠᱟᱛᱷᱟ ᱞᱟᱹᱭᱟᱹᱧ ᱵᱤᱱ, ᱟᱫᱚ ᱟᱹᱵᱤᱱᱟᱜ ᱠᱟᱹᱢᱤ ᱟᱹᱵᱤᱱ ᱪᱟᱞᱟᱜ ᱵᱤᱱ᱾ ᱢᱮᱱᱫᱚ ᱠᱟᱛᱷᱟ ᱫᱚ ᱦᱩᱭᱩᱜ ᱠᱟᱱᱟ, ᱱᱚᱣᱟ ᱟᱹᱛᱩ ᱨᱮ, ᱱᱚᱣᱟ ᱟᱹᱛᱩ ᱨᱮ ᱚᱠᱟ ᱚᱠᱟ ᱚᱲᱟᱜ ᱨᱮ ᱠᱩᱲᱤ ᱜᱤᱫᱽᱨᱟᱹ ᱢᱮᱱᱟᱜ ᱠᱚᱣᱟ, ᱠᱟᱹᱴᱤᱡ ᱵᱤᱱ ᱞᱟᱹᱭᱟᱹᱧᱟ? ᱵᱟᱰᱟᱭᱚᱜ ᱠᱟᱱᱟ ᱱᱩᱭ ᱫᱚ ᱠᱩᱲᱤ ᱵᱮᱯᱟᱨᱤ ᱵᱟᱞᱟ ᱠᱟᱱᱟ᱾ ᱦᱮᱸᱫᱟᱭᱟ, ᱪᱤᱞᱤᱢ ᱢᱚᱱᱮ ᱠᱤᱫᱤᱧᱟ? ᱤᱧ ᱫᱚ ᱫᱚᱞᱟᱞ, ᱫᱚᱞᱟᱞ ᱵᱟᱝᱟ, ᱫᱚᱞᱟᱞ᱾ ᱠᱩᱲᱤᱧ ᱵᱮᱯᱟᱨᱮᱫ ᱠᱚᱣᱟ ᱱᱚᱰᱮ᱾ ᱠᱩᱲᱤ ᱠᱟᱛᱷᱟᱢ ᱠᱩᱞᱤᱧ ᱠᱟᱱᱟ, ᱤᱧ ᱫᱚ ᱪᱤᱞᱤ ᱠᱩᱲᱤ ᱵᱮᱯᱟᱨᱤ ᱞᱮᱠᱟᱢ ᱧᱮᱞᱤᱧ ᱠᱟᱱᱟ? ᱧᱮᱞᱟᱢ, ᱮᱢᱟᱢᱟᱞᱟᱝ᱾ ᱦᱟᱯᱮ, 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 ᱦᱟᱯᱮ᱾ ᱤᱧ ᱫᱚ ᱠᱩᱲᱤ ᱵᱮᱯᱟᱨᱤ, ᱠᱩᱲᱤ ᱫᱚᱞᱟᱞ ᱠᱟᱛᱷᱟ ᱫᱚ ᱵᱟᱹᱧ ᱢᱮᱱᱮᱜᱼᱟ᱾ ᱛᱚᱵᱮ? ᱢᱮᱱ ᱡᱤᱱᱤᱥ ᱦᱩᱭᱩᱜ ᱠᱟᱱᱟ, ᱯᱚᱭᱮᱱᱴ ᱠᱟᱛᱷᱟ ᱦᱩᱭᱩᱜ ᱠᱟᱱᱟ, ᱤᱧ ᱫᱚ ᱦᱩᱭᱩᱜ ᱠᱟᱹᱱᱟᱹᱧ ᱠᱩᱲᱤᱭᱟᱜ ᱛᱤ ᱧᱮᱞ ᱠᱟᱛᱮ ᱟᱜᱟᱢ ᱰᱟᱦᱟᱨ ᱨᱮᱱᱟᱜ ᱱᱟᱜᱟᱢ ᱡᱤᱱᱤᱥ ᱠᱚ ᱡᱚᱛᱚᱧ ᱞᱟᱹᱭ ᱫᱟᱲᱮᱭᱟᱜᱼᱟ᱾ ᱟᱜᱟᱢ ᱱᱟᱜᱟᱢ ᱡᱷᱚᱛᱚᱢ ᱞᱟᱹᱭ ᱫᱟᱲᱮᱭᱟᱜᱼᱟ? ᱡᱚᱛᱚᱧ ᱞᱟᱹᱭ ᱫᱟᱲᱮᱭᱟᱜᱼᱟ᱾ ᱚᱱᱟ ᱠᱷᱟᱹᱛᱤᱨ ᱤᱧ ᱫᱚ ᱚᱱᱞᱤ ᱠᱩᱲᱤᱭᱟᱜ ᱛᱤ ᱜᱤᱧ ᱧᱮᱞᱮᱜᱼᱟ, ᱠᱚᱲᱟᱦᱟᱜ ᱠᱚᱫᱚ ᱵᱟᱝ ᱜᱮ, ᱵᱩᱡᱷᱟᱹᱣ ᱥᱮ? ᱠᱚᱲᱟᱦᱟᱜ ᱫᱚ ᱵᱟᱝ? ᱠᱚᱲᱟᱦᱟᱜ ᱫᱚ ᱵᱟᱝᱟ᱾ ᱡᱟᱦᱟᱸ ᱞᱮᱠᱟ ᱵᱤᱭᱩᱴᱤ ᱯᱟᱨᱞᱟᱨᱮᱢ ᱪᱟᱞᱟᱜᱼᱟ, ᱚᱸᱰᱮ ᱫᱚ ᱠᱷᱟᱹᱞᱤ ᱠᱩᱲᱤ ᱜᱮᱠᱚ ᱵᱤᱭᱩᱴᱤ ᱠᱚᱣᱟ᱾ ᱵᱤᱭᱩᱴᱤ ᱠᱚᱣᱟ ᱠᱚ, ᱦᱳᱭ, ᱦᱳᱭ᱾ ᱚᱱᱠᱟ ᱜᱮ᱾ ᱟᱨ ᱚᱱᱮ ᱞᱮᱰᱤᱡ ᱴᱮᱞᱚᱨ ᱡᱟᱦᱟᱸ ᱞᱮᱠᱟ᱾ ᱦᱳᱭ᱾ ᱞᱮᱰᱤᱡ ᱴᱮᱞᱚᱨ ᱴᱷᱤᱠ, ᱴᱷᱤᱠ ᱟᱜ ᱵᱤᱱ ᱩᱭᱦᱟᱹᱨ ᱟᱠᱟᱫᱟ᱾ ᱠᱷᱟᱹᱞᱤ ᱠᱩᱲᱤ ᱜᱮᱠᱚ ᱛᱟᱦᱮᱱᱟ᱾ ᱵᱟᱝᱟ, ᱠᱚᱲᱟ ᱠᱩᱲᱤ ᱠᱚ ᱛᱟᱦᱮᱱ ᱨᱮᱦᱚᱸ, ᱛᱟᱦᱮᱱᱟ᱾ ᱠᱤᱱᱛᱩ ᱞᱮᱰᱤᱡᱟᱜ ᱜᱮᱠᱚ ᱠᱟᱹᱢᱤᱭᱟ, ᱡᱟᱦᱟᱸ ᱞᱮᱠᱟ ᱞᱮᱰᱤᱡ ᱴᱮᱞᱚᱨ ᱨᱮ᱾ ᱦᱟᱯᱮ, ᱥᱟᱭᱠᱮᱞ ᱪᱟᱞᱟᱣ ᱦᱚᱪᱚ᱾ ᱞᱮᱰᱤᱡ ᱴᱮᱞᱚᱨ ᱨᱮ ᱦᱟᱸᱜ ᱠᱚᱲᱟ ᱠᱚ ᱛᱟᱦᱮᱱᱟ᱾ ᱦᱚᱸ, ᱠᱤᱱᱛᱩ ᱠᱩᱲᱤᱭᱟᱜ ᱦᱚᱸᱠᱚ, ᱠᱩᱲᱤᱭᱟᱜ ᱜᱮᱠᱚ ᱠᱟᱹᱢᱤᱭᱟ᱾ ᱟᱨ ᱡᱟᱦᱟᱸ ᱨᱮ ᱞᱮᱰᱤᱡ ᱴᱮᱞᱚᱨ ᱚᱞ ᱠᱚᱜᱼᱟ᱾ ᱚᱞ ᱠᱚᱜᱼᱟ᱾ ᱚᱱᱠᱟ ᱜᱮ᱾ ᱦᱮᱸ᱾ ᱚᱱᱠᱟ ᱜᱮ ᱤᱧ ᱦᱚᱸ ᱢᱤᱫᱴᱟᱝ ᱠᱩᱲᱤ ᱧᱮᱞ, ᱠᱩᱲᱤᱭᱟᱜ ᱛᱤ ᱧᱮᱞ ᱵᱟᱞᱟ ᱠᱟᱹᱱᱟᱹᱧ ᱤᱧ ᱫᱚ᱾ ᱟᱪᱪᱷᱟ, ᱟᱪᱪᱷᱟ, ᱠᱩᱲᱤ ᱧᱮᱞ, ᱢᱟᱱᱮ ᱠᱩᱲᱤ ᱟᱜᱟᱢ ᱱᱟᱜᱟᱢ ᱰᱟᱦᱟᱨ? ᱦᱳᱭ᱾ ᱚᱱᱮ ᱚᱱᱠᱟ᱾ ᱢᱟᱱᱮ ᱠᱩᱲᱤᱭᱟᱜ ᱛᱤ ᱧᱮᱞ ᱞᱮᱠᱷᱟᱱ ᱟᱜᱟᱢ ᱱᱟᱜᱟᱢ ᱰᱟᱦᱟᱨ ᱡᱚᱛᱚᱧ ᱧᱮᱞ ᱧᱟᱢ ᱫᱟᱲᱮᱭᱟᱜ ᱛᱟᱠᱚᱣᱟ᱾ ᱟᱪᱪᱷᱟ᱾ ᱚᱱᱟᱛᱤᱧ ᱠᱩᱞᱤ ᱠᱟᱱᱟ, ᱱᱚᱣᱟ ᱟᱹᱛᱩ ᱨᱮ ᱚᱠᱚᱭ ᱚᱠᱚᱭ ᱚᱲᱟᱜ ᱨᱮ ᱠᱩᱲᱤ ᱜᱤᱫᱽᱨᱟᱹ ᱢᱮᱱᱟᱜ ᱟᱠᱟᱫ ᱠᱚᱣᱟ, ᱴᱷᱤᱠ ᱱᱤᱱᱟᱹᱜ ᱜᱟᱱ ᱥᱟᱭᱤᱡ ᱨᱤᱱ, ᱵᱩᱡᱷᱟᱹᱣ ᱥᱮ? ᱴᱷᱤᱠ ᱱᱤᱱᱟᱹᱜ ᱜᱟᱱ ᱥᱟᱭᱤᱡ ᱨᱤᱱ, ᱱᱤᱱᱟᱹᱜ ᱜᱟᱱ ᱥᱟᱭᱤᱡ ᱨᱤᱱ᱾ ᱤᱱᱟᱹᱜ ᱥᱟᱭᱤᱡ? ᱤᱱᱟᱹᱜ ᱥᱟᱭᱤᱡ ᱨᱤᱱ ᱯᱩᱨᱟᱹ ᱤᱧ ᱩᱱᱠᱩ ᱚᱲᱟᱜ ᱵᱚᱞᱚ ᱠᱟᱛᱮ ᱟᱠᱚᱣᱟᱜ ᱛᱤᱧ ᱧᱮᱞᱟ, ᱠᱷᱟᱹᱞᱤ 10-10 ᱴᱟᱠᱟ ᱛᱟᱠᱚᱧ ᱤᱫᱤᱭᱮᱫᱼᱟ᱾ ᱮᱭ, ᱥᱟᱹᱨᱤ ᱞᱟᱹᱭ ᱢᱮ, ᱟᱢ ᱥᱟᱹᱨᱤ ᱞᱟᱹᱭ ᱢᱮ, ᱟᱢ ᱥᱟᱹᱨᱤ ᱞᱟᱹᱭ ᱢᱮ, ᱵᱟᱠᱷᱟᱡ ᱱᱚᱰᱮ ᱯᱮ ᱫᱷᱟᱣ ᱤᱧ ᱛᱟᱣᱟᱜ ᱢᱮᱭᱟ᱾ ᱟᱢ ᱥᱟᱹᱨᱤ ᱞᱟᱹᱭ ᱢᱮ, ᱟᱢ ᱛᱤ ᱧᱮᱞ ᱵᱟᱞᱟ ᱥᱮ ᱟᱢ ᱫᱚ ᱚᱠᱚᱭ ᱠᱩᱲᱤᱢ ᱯᱚᱴᱟᱣ ᱠᱟᱫᱮᱭᱟ? ᱱᱚᱜᱼᱚᱭ ᱱᱚᱣᱟ ᱠᱚ ᱵᱮᱥ ᱵᱚᱫᱚᱞ ᱠᱟᱛᱮᱢ ᱦᱮᱡ ᱟᱠᱟᱱᱟ, ᱢᱟᱥᱮ ᱞᱟᱹᱭ ᱢᱮ᱾ ᱮᱠᱪᱩᱭᱮᱞᱤ ᱥᱟᱹᱨᱤ ᱥᱟᱹᱨᱤᱧ ᱢᱮᱱᱮᱜᱼᱟ, ᱥᱚᱛᱚ ᱠᱚᱲᱟ ᱥᱚᱭ ᱥᱟᱹᱨᱤᱧ ᱢᱮᱱᱮᱜᱼᱟ᱾ ᱤᱧ ᱫᱚ ᱴᱨᱮᱱᱤᱝ ᱟᱠᱟᱱᱟᱹᱧ ᱦᱚᱞᱟ ᱢᱟᱦᱟᱸᱫᱮᱨ ᱫᱷᱟᱨᱟ ᱜᱮ, ᱟᱹᱰᱤ ᱫᱤᱱ ᱫᱚ ᱵᱟᱝ ᱦᱩᱭ ᱟᱠᱟᱱᱟ᱾ ᱚᱱᱟ ᱠᱷᱟᱹᱛᱤᱨ ᱤᱧᱟᱹᱜ ᱱᱚᱣᱟ ᱯᱳᱥᱟᱠ ᱠᱚᱛᱤᱧ, ᱱᱚᱣᱟ ᱰᱨᱮᱥ ᱠᱚᱛᱤᱧ ᱚᱱᱠᱟ ᱵᱟᱹᱧ ᱵᱮᱱᱟᱣ ᱟᱠᱟᱫᱼᱟ᱾ ᱭᱟ, ᱟᱞᱚᱢ ᱫᱟᱞᱤᱧᱟ, ᱭᱟ, ᱟᱞᱚᱢ ᱫᱟᱞᱤᱧᱟ, ᱞᱟᱹᱭᱟᱢ ᱠᱟᱹᱱᱟᱹᱧ᱾ ᱭᱟ, ᱡᱤᱱᱥ ᱦᱚᱨᱚᱜ ᱠᱟᱛᱮ, ᱞᱟᱹᱭ᱾ ᱡᱤᱱᱥ ᱦᱚᱨᱚᱜ ᱠᱟᱛᱮ ᱢᱟ ᱛᱮᱦᱮᱧ ᱦᱚᱸ ᱱᱚᱝᱠᱟ ᱵᱟᱹᱧ ᱧᱮᱞ ᱞᱮᱫ ᱠᱚᱣᱟ᱾ ᱦᱟᱯᱮ, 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 ᱚᱱᱟ ᱫᱚ ᱵᱟᱹᱧ ᱫᱮᱠᱷᱟᱜ, ᱵᱟᱹᱧ ᱫᱮᱠᱷᱟᱜ, ᱵᱟᱹᱧ ᱫᱮᱠᱷᱟᱜ, ᱵᱟᱹᱧ ᱫᱮᱠᱷᱟᱜ᱾ ᱫᱮᱠᱷᱟᱣ? ᱦᱮᱸ? ᱵᱟᱯᱟᱨᱮ, ᱠᱩᱲᱤᱭᱟᱜ ᱰᱨᱮᱥ ᱦᱚᱨᱚᱜ ᱠᱟᱛᱮ ᱮᱢ ᱱᱟᱛᱮᱢ ᱦᱮᱡ ᱟᱠᱟᱱᱟ ᱵᱟ? ᱢᱮᱱᱫᱚ ᱱᱚᱣᱟ ᱦᱟᱸᱜ ᱛᱤᱱ ᱨᱮᱪᱚᱝ ᱦᱟᱸᱜ ᱠᱩᱲᱤᱭᱟᱜ ᱰᱨᱮᱥ ᱮᱢ ᱦᱚᱨᱚᱜ ᱜᱚᱫ ᱛᱮ ᱟᱨᱦᱚᱸ ᱵᱮᱥ ᱮᱢ ᱵᱚᱫᱚᱞ ᱜᱚᱫᱟ, ᱥᱮ ᱱᱚᱣᱟ ᱫᱚ ᱩᱱᱤ ᱫᱩᱞᱟᱹᱲ ᱜᱟᱛᱮ ᱵᱟᱠᱷᱨᱟᱢ ᱟᱹᱜᱩ ᱠᱟᱜᱼᱟ? ᱦᱮᱸ? ᱮᱠᱪᱩᱭᱮᱞᱤ ᱥᱟᱹᱨᱤ ᱠᱟᱛᱷᱟ ᱞᱟᱹᱭ ᱢᱮ᱾ ᱟᱞᱚᱵᱤᱱ ᱨᱟᱹᱜᱤᱜᱼᱟ᱾ ᱦᱮᱸ᱾ ᱢᱮᱱ ᱡᱤᱱᱤᱥ ᱤᱧ ᱞᱟᱹᱭ ᱟᱵᱤᱱ ᱠᱟᱱᱟ᱾ ᱤᱧ ᱫᱚ ᱱᱚᱣᱟ ᱟᱹᱛᱩ ᱨᱤᱱᱤᱡ ᱨᱟᱺᱰᱤ ᱵᱩᱲᱦᱤ ᱦᱚᱯᱚᱱ ᱮᱨᱟ ᱡᱷᱩᱢᱨᱤᱧ ᱯᱚᱴᱟᱣ ᱟᱠᱟᱫᱮᱭᱟ᱾ ᱤᱧ ᱫᱚ ᱩᱱᱠᱩ ᱚᱲᱟᱜ ᱜᱮ ᱵᱟᱹᱧ ᱧᱮᱞ ᱟᱠᱟᱫ ᱠᱷᱟᱹᱛᱤᱨ ᱟᱹᱵᱤᱱ ᱴᱷᱮᱱ ᱠᱷᱚᱱ ᱟᱭᱰᱤᱭᱟᱧ ᱠᱷᱚᱡᱚᱜ ᱠᱟᱱ ᱛᱟᱦᱮᱸᱫ, ᱟᱪᱪᱷᱟ, ᱟᱪᱪᱷᱟ᱾ ᱪᱤᱠᱟᱹᱛᱤᱧ ᱥᱮᱴᱮᱨᱚᱜᱼᱟ ᱩᱱᱠᱩ ᱡᱷᱩᱢᱨᱤ ᱛᱟᱠᱚ ᱚᱲᱟᱜ᱾ ᱵᱩᱡᱷᱟᱹᱣ ᱠᱮᱜ ᱟᱹᱧ, ᱵᱩᱡᱷᱟᱹᱣ ᱠᱮᱜ ᱟᱹᱧ᱾ ᱢᱮᱱᱫᱚ ᱟᱢ ᱫᱚ ᱥᱤᱫᱷᱟᱹ ᱚᱸᱰᱮᱢ ᱥᱚᱵᱚᱜ ᱥᱮᱱᱚᱜ ᱠᱟᱱᱟ᱾ ᱚᱸᱰᱮᱧ ᱥᱚᱵᱚᱜ ᱥᱮᱱᱚᱜ ᱠᱟᱱᱟ, ᱡᱷᱩᱢᱨᱤᱧ ᱯᱚᱴᱟᱣ ᱠᱟᱫᱟ, ᱩᱱᱤ ᱤᱧᱤᱧ ᱚᱲᱟᱜ ᱫᱚ ᱵᱟᱢ ᱧᱮᱞ ᱠᱟᱜᱼᱟ? ᱚᱲᱟᱜ ᱫᱚ ᱵᱟᱹᱧ ᱧᱮᱞ ᱟᱠᱟᱫ᱾ ᱚᱲᱟᱜ ᱵᱟᱢ ᱧᱮᱞ ᱠᱟᱜᱼᱟ, ᱠᱩᱞᱤ ᱜᱚᱫᱤᱧ ᱠᱟᱱᱟᱢ ᱠᱟᱭᱫᱟ ᱠᱟᱛᱮ᱾ ᱟᱨ ᱵᱟᱝᱠᱷᱟᱱ ᱩᱯᱟᱭ ᱵᱟᱹᱪᱩᱜ ᱛᱤᱧᱟ, ᱫᱩᱞᱟᱹᱲ ᱵᱮᱯᱟᱨ ᱵᱷᱟᱹᱭ, ᱟᱫᱚᱢ ᱪᱤᱠᱟᱹᱭᱟ? ᱟᱪᱪᱷᱟ, ᱟᱪᱪᱷᱟ, ᱴᱷᱤᱠ ᱜᱮᱭᱟ᱾ ᱯᱩᱭᱥᱟᱹ ᱞᱟᱜᱟᱜᱼᱟ, ᱯᱩᱭᱥᱟᱹ᱾ ᱯᱩᱭᱥᱟᱹ ᱞᱟᱜᱟᱜᱼᱟ ᱱᱚᱰᱮ᱾ ᱯᱩᱭᱥᱟᱹ ᱞᱟᱜᱟᱜᱼᱟ? ᱢᱟᱱᱮ ᱚᱲᱟᱜ ᱞᱟᱹᱭ ᱞᱟᱹᱜᱤᱫ ᱦᱚᱸ ᱯᱩᱭᱥᱟᱹ ᱞᱟᱜᱟᱜᱼᱟ? ᱯᱩᱭᱥᱟᱹ ᱞᱟᱜᱟᱜᱼᱟ ᱱᱚᱰᱮ᱾ ᱮᱢᱚᱜ ᱵᱤᱱ᱾ ᱡᱟᱦᱟᱸ ᱞᱮᱠᱟ ᱨᱮᱜᱮ ᱡᱷᱩᱢᱨᱤ ᱛᱟᱠᱚ ᱚᱲᱟᱜ ᱢᱟ ᱥᱮᱴᱮᱨ ᱦᱩᱭᱮᱱ ᱜᱮᱭᱟ, ᱟᱫᱚ ᱯᱩᱭᱥᱟᱹ ᱞᱟᱜᱟᱜᱼᱟ᱾ ᱮᱠᱮᱱ ᱯᱩᱭᱥᱟᱹᱧ ᱮᱢᱟ ᱵᱤᱱᱟ, ᱟᱞᱚᱵᱤᱱ ᱞᱟᱹᱭᱟ᱾ ᱤᱧ ᱮᱠᱪᱩᱭᱮᱞᱤ ᱚᱠᱟ ᱞᱮᱠᱟᱱ ᱦᱚᱲ ᱠᱟᱹᱱᱟᱹᱧ, ᱟᱞᱚᱵᱤᱱ ᱞᱟᱹᱭᱟ᱾ ᱴᱷᱤᱠ ᱜᱮᱭᱟ, ᱴᱷᱤᱠ ᱜᱮᱭᱟ, ᱛᱚ ᱯᱩᱭᱥᱟᱹᱧ ᱮᱢᱟ ᱵᱤᱱᱟ᱾ ᱮᱠᱷᱟᱱ ᱱᱤᱛᱚᱜ ᱫᱚ ᱵᱟᱝ ᱜᱮ᱾ ᱛᱚᱵᱮ? ᱭᱟ, ᱯᱟᱞᱮ ᱪᱚ ᱡᱷᱩᱢᱨᱤ ᱵᱟᱹᱧ ᱧᱟᱢᱮ, ᱯᱟᱞᱮ ᱪᱚ ᱟᱡ ᱟᱭᱳ ᱜᱮ ᱢᱮᱱᱟᱭᱟ, ᱟᱪᱪᱷᱟ᱾ ᱯᱟᱞᱮ ᱪᱚ ᱪᱮᱫ ᱮᱴᱠᱮᱴᱚᱬᱮ ᱦᱩᱭᱩᱜᱼᱟ, ᱯᱟᱞᱮ ᱪᱚ ᱡᱷᱩᱢᱨᱤ ᱵᱟᱹᱧ ᱤᱫᱤ ᱫᱟᱲᱮᱭᱟᱭᱟ᱾ ᱦᱳᱭ, ᱦᱳᱭ᱾ ᱚᱱᱟ ᱠᱷᱟᱹᱛᱤᱨ ᱡᱩᱫᱤ ᱡᱷᱩᱢᱨᱤᱧ ᱧᱟᱢ ᱠᱮᱫᱟ ᱟᱨᱤᱧ ᱟᱹᱜᱩ ᱠᱮᱫᱟ, ᱮᱱᱠᱷᱟᱱ ᱫᱚ ᱟᱢ ᱯᱩᱭᱥᱟᱹᱧ ᱮᱢᱟᱢᱟ᱾ ᱴᱷᱤᱠ ᱜᱮᱭᱟ, ᱤᱧ ᱱᱚᱛᱮ ᱨᱮᱜᱮᱧ ᱛᱟᱦᱮᱸ ᱠᱚᱜᱼᱟ᱾ ᱴᱷᱤᱠ ᱜᱮᱭᱟ, ᱤᱧ ᱪᱟᱞᱟᱜ ᱠᱟᱹᱱᱟᱹᱧ, ᱟᱢ ᱞᱟᱹᱭᱟᱹᱧ ᱢᱮ ᱚᱠᱟ ᱚᱲᱟᱜ ᱴᱟᱜ, ᱚᱠᱟ ᱚᱲᱟᱜ ᱴᱟᱜ? ᱥᱤᱫᱷᱟᱹᱢ ᱪᱟᱞᱟᱜᱼᱟ, ᱥᱤᱫᱷᱟᱹᱢ ᱥᱚᱡᱷᱮᱢ ᱥᱚᱵᱚᱜ ᱥᱮᱱᱚᱜᱼᱟ᱾ ᱦᱚᱸ, ᱦᱮᱸ? ᱥᱚᱵᱚᱜ ᱥᱮᱱᱚᱜ ᱟᱹᱧ᱾ ᱥᱚᱵᱚᱜ ᱥᱮᱱᱚᱜᱼᱟ, ᱛᱟᱞᱟ ᱨᱮ ᱦᱟᱸᱜ ᱢᱤᱫᱴᱟᱝ ᱡᱷᱟᱹᱱᱴᱤᱢ ᱧᱟᱢᱟ᱾ ᱡᱷᱟᱹᱱᱴᱤᱧ ᱧᱟᱢᱟ? ᱡᱷᱟᱹᱱᱴᱤᱢ ᱧᱟᱢᱟ, ᱚᱸᱰᱮ ᱫᱚ ᱟᱞᱚᱢ ᱛᱟᱹᱠᱤᱡᱟ, ᱡᱚᱡᱚᱢ ᱥᱮᱫ ᱟᱹᱪᱩᱨᱚᱜ ᱢᱮ, ᱚᱸᱰᱮ ᱯᱩᱨᱟᱹᱢ ᱧᱟᱢᱟ᱾ ᱚᱸᱰᱮᱧ ᱧᱟᱢᱮᱭᱟ᱾ ᱯᱩᱨᱟᱹᱢ ᱧᱟᱢᱟ᱾ ᱴᱷᱤᱠ ᱜᱮᱭᱟ, ᱢᱟᱧ ᱪᱟᱞᱟᱜ ᱠᱟᱱᱟ ᱛᱚᱵᱮ, ᱦᱮᱸ? ᱴᱷᱤᱠ ᱜᱮᱭᱟ, ᱢᱟ᱾ ᱢᱟᱲᱟᱝ ᱢᱮ᱾ ᱦᱩᱭᱱᱟ, ᱦᱮᱸ? ᱦᱚᱸ᱾ ᱦᱳᱭ ᱛᱚᱵᱮ᱾ ᱯᱮᱲᱟ ᱟᱭᱳ, ᱯᱮᱲᱟ ᱟᱭᱳ᱾ ᱦᱮᱸ? ᱯᱮᱲᱟ ᱟᱭᱳ᱾ ᱯᱮᱲᱟ ᱟᱭᱳ᱾ ᱚᱠᱚᱭ ᱵᱤᱱ ᱯᱟᱱᱛᱮ ᱠᱟᱱᱟ ᱵᱟᱹᱵᱩ? ᱚᱱᱠᱟ ᱵᱟᱹᱞᱤᱧ, ᱚᱠᱚᱭ ᱦᱚᱸ ᱵᱟᱹᱞᱤᱧ ᱯᱟᱱᱛᱮ ᱠᱚᱣᱟ, ᱵᱟᱠᱷᱟᱱ ᱡᱚᱛᱚ ᱜᱮᱞᱤᱧ ᱯᱟᱱᱛᱮᱭᱮᱫ ᱠᱚᱣᱟ᱾ ᱟᱪᱪᱷᱟ᱾ ᱢᱮᱱᱫᱚ ᱠᱟᱛᱷᱟᱴᱟ ᱦᱩᱭᱩᱜ ᱠᱟᱱᱟ, ᱤᱧ ᱫᱚ ᱠᱩᱲᱤᱭᱟᱜ ᱛᱤ ᱠᱚᱧ ᱧᱮᱞ ᱵᱟᱲᱟᱭᱮᱫᱼᱟ᱾ ᱠᱩᱲᱤᱭᱟᱜ ᱛᱤ? ᱦᱳᱭ, ᱠᱩᱲᱤᱭᱟᱜ ᱛᱤ ᱢᱟᱱᱮ ᱠᱩᱲᱤᱭᱟᱜ ᱟᱜᱟᱢ ᱱᱟᱜᱟᱢ ᱡᱚᱛᱚ ᱠᱟᱛᱷᱟᱧ ᱞᱟᱹᱭ ᱫᱟᱲᱮᱭᱟᱜᱼᱟ ᱚᱱᱟ ᱛᱤ ᱧᱮᱞ ᱛᱮᱜᱮ᱾ ᱢᱟᱱᱮ ᱢᱟᱲᱟᱝ ᱥᱮᱱ ᱟᱜᱟᱢ ᱰᱟᱦᱟᱨ ᱡᱟᱦᱟᱸ ᱦᱩᱭᱩᱜ ᱛᱟᱠᱚᱣᱟ ᱞᱟᱹᱭ ᱫᱟᱲᱮᱭᱟᱜᱼᱟ ᱵᱤᱱ? ᱢᱟᱲᱟᱝ ᱥᱮᱱ ᱪᱮᱫ ᱪᱤᱠᱟ ᱡᱚᱛᱚᱧ ᱞᱟᱹᱭ ᱫᱟᱲᱮᱭᱟᱜᱼᱟ ᱥᱮ᱾ ᱮ ᱵᱟᱹᱵᱩ, ᱤᱧᱟᱹᱜ ᱚᱲᱟᱜ ᱨᱮ ᱢᱤᱫᱴᱤᱡ ᱠᱩᱲᱤ ᱜᱤᱫᱽᱨᱟᱹ ᱢᱮᱱᱟᱭᱟ᱾ ᱠᱩᱲᱤ ᱜᱤᱫᱽᱨᱟᱹ ᱢᱮᱱᱟᱭᱟ? ᱦᱳᱭ, ᱩᱱᱤ ᱥᱮ ᱫᱤᱱ ᱥᱟᱨᱟ ᱜᱤᱧ ᱧᱮᱞᱮᱭᱟ, ᱫᱤᱱ ᱜᱤᱧ ᱧᱮᱞᱮᱭᱟ, ᱦᱟᱱᱮ ᱯᱷᱳᱱ ᱛᱮ ᱚᱠᱚᱭ ᱪᱤᱞᱤ ᱠᱚᱲᱟ ᱠᱚ ᱥᱟᱞᱟᱜ ᱮ ᱨᱚᱯᱚᱲᱟ ᱛᱚ᱾ ᱟᱪᱪᱷᱟ, ᱟᱪᱪᱷᱟ, ᱟᱪᱪᱷᱟ᱾ ᱩᱱᱤᱭᱟᱜ ᱛᱤ ᱧᱮᱞ ᱛᱟᱭ ᱵᱤᱱ ᱥᱮ, ᱚᱠᱚᱭ ᱥᱟᱞᱟᱜ ᱮ ᱨᱚᱯᱚᱲ ᱠᱟᱱᱟᱧ ᱵᱟᱲᱟᱭ ᱦᱚᱪᱚᱧ ᱵᱤᱱ᱾ ᱚᱠᱚᱭ ᱥᱟᱞᱟᱜ ᱮ ᱨᱚᱯᱚᱲᱟ ᱚᱱᱟ ᱫᱚᱧ ᱵᱟᱲᱟᱭ ᱦᱚᱪᱚ ᱵᱤᱱᱟ ᱥᱮ ᱵᱟᱝᱟ, ᱵᱟᱠᱷᱟᱱ ᱯᱮ ᱛᱟᱯᱟᱢ ᱮᱢᱟᱱᱚᱜᱼᱟ᱾ ᱢᱮᱱᱠᱷᱟᱱ ᱱᱚᱣᱟ ᱠᱟᱛᱷᱟ ᱫᱚᱧ ᱵᱟᱲᱟᱭ ᱦᱚᱪᱚ ᱵᱤᱱᱟ, ᱩᱱᱤ ᱛᱤᱱᱟᱹᱜ ᱫᱤᱱ ᱵᱷᱤᱛᱨᱤ ᱛᱮ ᱡᱟᱶᱟᱭᱚᱜ ᱞᱟᱹᱜᱤᱫ᱾ ᱛᱤᱱᱟᱹᱜ ᱫᱤᱱ ᱵᱷᱤᱛᱤᱨ ᱛᱮ ᱡᱟᱶᱟᱭᱚᱜᱼᱟ? ᱛᱤᱱᱟᱹᱜ ᱫᱤᱱ ᱵᱷᱤᱛᱤᱨ ᱛᱮ ᱡᱟᱶᱟᱭ ᱚᱱᱟ ᱫᱚᱧ ᱞᱟᱹᱭ ᱫᱟᱲᱮᱭᱟᱜᱼᱟ, ᱟᱨ ᱚᱠᱚᱭ ᱠᱚᱲᱟ ᱠᱟᱱᱟᱭ ᱚᱱᱟ ᱫᱚ ᱵᱟᱹᱧ ᱞᱟᱹᱭ ᱟᱵᱤᱱᱟ, ᱵᱟᱠᱷᱟᱱ ᱵᱤᱱ ᱛᱟᱯᱟᱢ ᱮᱢᱟᱱᱚᱜᱼᱟ ᱥᱮ᱾ ᱡᱟᱶᱟᱭ ᱩᱛᱟᱹᱨᱚᱜᱼᱟᱭ ᱛᱚᱵᱮ? ᱟᱫᱚ ᱡᱟᱶᱟᱭᱚᱜᱼᱟᱭ, ᱩᱱᱤ ᱨᱚᱯᱚᱲ ᱠᱟᱱᱟᱭ, ᱚᱱᱟ ᱫᱚ ᱱᱟᱦᱟᱜ ᱯᱟᱹᱧᱡᱤ ᱧᱮᱞ ᱠᱟᱛᱮᱱ ᱜᱮ ᱵᱟᱲᱟᱭᱚᱜᱼᱟ, ᱱᱤᱛᱚᱜ ᱠᱷᱚᱱ ᱫᱚ ᱵᱟᱭ ᱵᱟᱲᱟᱭᱟ᱾ ᱟᱪᱪᱷᱟ, ᱟᱹᱵᱤᱱ ᱱᱚᱰᱮ ᱵᱤᱱ ᱦᱚᱦᱚᱭᱟ ᱥᱮ ᱪᱟᱞᱟᱣ ᱦᱩᱭᱩᱜᱼᱟ? ᱴᱷᱤᱠ ᱜᱮᱭᱟ, ᱦᱚᱦᱚᱭ ᱠᱟᱱᱟᱞᱤᱧ᱾ ᱮ ᱵᱤᱴᱤ, ᱵᱤᱴᱤ, ᱮ ᱵᱤᱴᱤ, ᱟᱸᱡᱚᱢᱮᱜ ᱟᱢ ᱥᱮ ᱵᱟᱝ? ᱢᱟᱥᱮ ᱧᱮᱞᱮ ᱢᱮ, ᱱᱤᱛ ᱦᱚᱸᱭ ᱨᱚᱯᱚᱲ ᱠᱟᱱ ᱜᱮᱭᱟ᱾ ᱫᱮᱞᱟ, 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 ᱫᱮᱞᱟ᱾ ᱚᱠᱟᱛᱮ? ᱚᱸᱰᱮ ᱢᱤᱫᱴᱤᱡ ᱵᱟᱵᱟᱭ ᱦᱮᱡ ᱟᱠᱟᱱᱟ, ᱛᱤ ᱧᱮᱞᱮᱫ ᱛᱟᱠᱚᱣᱟᱭ᱾ ᱫᱮᱞᱟ, ᱫᱮᱞᱟ, ᱫᱮᱞᱟ᱾ ᱵᱟᱵᱟᱭ ᱦᱮᱡ ᱟᱠᱟᱱᱟ? ᱦᱳᱭ, ᱦᱳᱭ᱾ ᱪᱤᱞᱤ ᱵᱟᱵᱟ? ᱤᱧ ᱵᱟᱵᱟ? ᱟᱢ ᱵᱟᱵᱟ ᱫᱚ ᱵᱟᱝᱟ, ᱤᱧ ᱫᱚᱧ ᱨᱟᱺᱰᱤ ᱟᱠᱟᱱ ᱫᱚ ᱩᱱ ᱫᱤᱱ ᱨᱮ᱾ ᱫᱮᱞᱟ, ᱫᱮᱞᱟ, ᱩᱱᱤ ᱛᱤ ᱧᱮᱞᱮᱫ ᱛᱟᱠᱚᱣᱟᱭ, ᱩᱱᱤ ᱴᱷᱮᱱᱤᱧ ᱤᱫᱤ ᱢᱮᱭᱟ᱾ ᱫᱮᱞᱟ, ᱫᱮᱞᱟ, ᱦᱤᱡᱩᱜ ᱢᱮ, ᱫᱮᱞᱟ᱾ ᱱᱩᱭ ᱛᱟᱨᱟ, ᱱᱩᱭ ᱵᱟᱵᱟ, ᱱᱩᱭ ᱵᱟᱵᱟ᱾ ᱦᱟᱭ, ᱦᱟᱭ, ᱦᱟᱭ᱾ ᱫᱩᱲᱩᱵ ᱢᱮ, ᱫᱩᱲᱩᱵ ᱢᱮ, ᱫᱩᱲᱩᱵ ᱢᱮ᱾ ᱮᱠᱪᱩᱭᱮᱞᱤ ᱱᱩᱭᱟᱜ ᱛᱤ ᱜᱮ ᱛᱟᱦᱞᱮ ᱧᱮᱞ ᱦᱩᱭᱩᱜᱼᱟ ᱵᱟᱝ ᱥᱮ? ᱦᱳᱭ, ᱦᱳᱭ, ᱱᱩᱭ ᱜᱮ ᱧᱮᱞ᱾ ᱟᱪᱪᱷᱟ, ᱢᱟᱥᱮ ᱛᱟᱢ ᱛᱤ ᱫᱮᱠᱷᱟᱣ ᱢᱮ᱾ ᱫᱮᱠᱷᱟᱣ ᱢᱮ ᱛᱟᱢ ᱫᱮ᱾ ᱟᱢ ᱫᱚ ᱵᱟᱝᱟ, ᱟᱢ ᱫᱚᱢ ᱵᱩᱰᱷᱤᱭᱮᱱᱟ, ᱟᱢᱟᱜ ᱛᱤ ᱫᱚ ᱱᱤᱛᱚᱜ ᱥᱤᱨ ᱦᱚᱸ ᱵᱟᱭ ᱴᱷᱤᱠᱟᱹᱜᱼᱟ, ᱜᱟᱨ ᱦᱚᱸ ᱵᱟᱭ ᱧᱮᱞ ᱪᱤᱱᱦᱟᱹᱣᱟ᱾ ᱟᱪᱪᱷᱟ᱾ ᱟᱢᱤᱡ ᱦᱚᱯᱚᱱ ᱮᱨᱟ ᱦᱟᱜ ᱯᱨᱟ ᱧᱮᱞ ᱦᱩᱭᱩᱜᱼᱟ᱾ ᱞᱚᱜᱚᱱ ᱞᱚᱜᱚᱱ ᱫᱮᱠᱷᱟᱣ ᱢᱮ᱾ ᱵᱟᱱᱟᱨ ᱫᱚ ᱵᱟᱝᱟ, ᱤᱧ ᱫᱚ ᱢᱤᱫᱴᱟᱝ ᱛᱤᱧ ᱧᱮᱞᱟ᱾ ᱚᱠᱟ ᱛᱤ ᱵᱟᱹᱵᱩ, ᱚᱠᱟ ᱛᱤ? ᱟᱪᱪᱷᱟ, ᱱᱚᱜᱼᱚ ᱱᱟ ᱞᱮᱸᱜᱟ ᱛᱤ ᱜᱮ ᱧᱮᱞ ᱦᱩᱭᱩᱜᱼᱟ ᱦᱩᱱᱟᱹᱝ᱾ ᱢᱮᱱᱠᱷᱟᱱ ᱡᱤᱱᱤᱥᱴᱟ ᱱᱚᱰᱮ ᱵᱟᱭ ᱧᱮᱞ ᱴᱷᱤᱠᱟᱹᱜ ᱠᱟᱱᱟ᱾ ᱵᱟᱭ ᱧᱮᱞ ᱴᱷᱤᱠᱟᱹᱜ ᱠᱟᱱᱟ ᱢᱮᱱ? ᱵᱟᱭ ᱧᱮᱞ ᱴᱷᱤᱠᱟᱹᱜ ᱠᱟᱱᱟ ᱢᱟᱱᱮ ᱟᱢ ᱥᱩᱨ ᱨᱮ ᱢᱮᱱᱟᱜ ᱢᱮᱭᱟ᱾ ᱦᱮᱸ᱾ ᱟᱢ ᱥᱩᱨ ᱨᱮ ᱢᱮᱱᱟᱜ ᱢᱮᱭᱟ ᱢᱟᱱᱮ ᱚᱱᱮ ᱡᱮ ᱜᱟᱨᱴᱟ ᱡᱟᱣ ᱢᱮᱱᱟᱜ ᱛᱟᱭ, ᱱᱚᱜᱼᱚᱭ, ᱦᱳᱭ, ᱦᱳᱭ᱾ ᱱᱚᱜᱼᱚᱭ, ᱱᱚᱜᱼᱚᱭ ᱱᱚᱣᱟ ᱜᱟᱨ ᱧᱮᱞ ᱵᱤᱱ, ᱦᱮᱸ᱾ ᱱᱚᱣᱟ ᱵᱟᱭ ᱥᱮᱴᱮᱨᱚᱜ ᱠᱟᱱᱟ ᱱᱟᱰᱮ᱾ ᱱᱚᱜᱼᱚᱭ ᱱᱚᱣᱟ ᱜᱟᱨ ᱧᱮᱞ ᱵᱤᱱ, ᱱᱚᱣᱟ ᱱᱟᱰᱮ ᱵᱟᱭ ᱥᱮᱴᱮᱨᱚᱜ ᱠᱟᱱᱟ᱾ ᱚᱱᱟᱛᱮ ᱤᱧ ᱴᱷᱤᱠ ᱥᱟᱺᱦᱤᱡ ᱵᱟᱹᱧ ᱫᱷᱚᱨᱟᱭᱮᱜᱼᱟ᱾ ᱟᱹᱵᱤᱱ ᱢᱤᱫᱴᱟᱝ ᱠᱟᱹᱢᱤ ᱵᱤᱱ ᱥᱮ᱾ ᱪᱮᱫ ᱠᱟᱹᱢᱤ? ᱟᱹᱵᱤᱱ ᱱᱚᱰᱮ ᱠᱷᱚᱱ ᱥᱟᱦᱟᱜ ᱵᱤᱱ᱾ ᱟᱹᱵᱤᱱ ᱱᱚᱰᱮ ᱠᱷᱚᱱ ᱥᱟᱦᱟᱜ ᱵᱤᱱ, ᱚᱲᱟᱜ ᱥᱮᱱ ᱪᱟᱞᱟᱣ ᱦᱟᱛᱟᱲᱚᱜ ᱵᱤᱱ᱾ ᱤᱧ ᱱᱚᱰᱮ ᱱᱚᱣᱟ ᱜᱟᱨ ᱠᱚᱧ ᱧᱮᱞ ᱪᱤᱱᱦᱟᱹᱣ ᱞᱮᱠᱷᱟᱱ, ᱢᱟᱱᱮ ᱪᱮᱫ, ᱦᱚᱲ ᱥᱟᱢᱟᱝ ᱨᱮ ᱵᱤᱫᱽᱭᱟᱴᱟ ᱵᱟᱭ ᱠᱟᱹᱢᱤ ᱴᱷᱤᱠᱮᱫ ᱛᱤᱧᱟ᱾ ᱟᱪᱪᱷᱟ, ᱟᱪᱪᱷᱟ, ᱴᱷᱤᱠ ᱜᱮᱭᱟ᱾ ᱧᱮᱞ ᱠᱟᱛᱮ ᱦᱟᱸᱜ ᱞᱟᱹᱭᱟᱹᱧ ᱢᱮ, ᱦᱳᱭ ᱵᱟᱵᱟ᱾ ᱧᱮᱞ ᱠᱟᱛᱮ ᱤᱧ ᱞᱟᱹᱭᱮᱫᱼᱟ ᱱᱟᱦᱟᱜ, ᱦᱳᱭ ᱥᱮ? ᱟᱨ ᱵᱟᱰᱟᱭ ᱦᱚᱪᱚᱧ ᱵᱤᱱ᱾ ᱤᱧ ᱵᱟᱰᱟᱭ ᱦᱚᱪᱚᱭᱮᱫ ᱢᱮ, ᱫᱩ, ᱫᱩ, ᱯᱮᱲᱟ ᱟᱭᱳ, ᱫᱩ ᱪᱟᱞᱟᱜ ᱢᱮ᱾ ᱤᱧ ᱟᱢᱤᱡ ᱦᱚᱯᱚᱱ ᱮᱨᱟ ᱦᱟᱜ ᱡᱚᱛᱚ ᱡᱤᱱᱤᱥᱤᱧ ᱧᱮᱞᱟ᱾ ᱦᱮᱸ᱾ ᱢᱟᱱᱮ ᱵᱷᱤᱛᱟᱹᱨ ᱵᱟᱦᱮᱨ ᱡᱚᱛᱚᱧ ᱧᱮᱞᱟ, ᱡᱚᱛᱚ ᱜᱟᱨᱤᱧ ᱧᱮᱞᱟ ᱱᱟᱦᱟᱜ᱾ ᱱᱚᱣᱟ ᱫᱚ ᱪᱮᱫ ᱮᱢ ᱩᱭᱩᱝ ᱠᱟᱜ ᱛᱤᱧᱟ? ᱭᱟ, ᱚᱱᱟ ᱫᱚ ᱪᱮᱫ ᱤᱧ ᱩᱭᱩᱝ ᱟᱠᱟᱫ? ᱟᱢ ᱟᱭᱳ ᱱᱚᱰᱮ ᱵᱚᱠᱚᱧ ᱵᱮᱱᱟᱣᱮ ᱠᱟᱱᱟ᱾ ᱮᱱᱟᱝ ᱜᱮᱞᱟᱝ ᱠᱟᱛᱷᱟᱭᱮᱱᱟ ᱯᱟᱨᱟ ᱛᱮᱦᱮᱧ ᱞᱟᱝ ᱟᱺᱜᱤᱨᱚᱜᱼᱟ ᱢᱮᱱᱛᱮ᱾ ᱟᱫᱚ ᱟᱢ ᱟᱭᱳ ᱵᱚᱠᱟ ᱵᱟᱹᱧ ᱵᱮᱱᱟᱣ ᱞᱮᱠᱷᱟᱱ, ᱟᱢ ᱟᱭᱳ ᱵᱚᱠᱟ ᱵᱟᱹᱧ ᱵᱮᱱᱟᱣ ᱞᱮᱠᱷᱟᱱ ᱪᱤᱠᱟᱹᱛᱮ ᱟᱢ ᱫᱚᱧ ᱟᱺᱜᱤᱨ ᱢᱮᱭᱟ? ᱟᱢ ᱜᱮ ᱞᱟᱹᱭ ᱢᱮᱥᱮ᱾ ᱱᱚᱣᱟ ᱠᱚᱫᱚ ᱪᱮᱫ ᱮᱢ ᱜᱚᱜ ᱟᱠᱟᱫᱼᱟ? ᱛᱤᱸᱜᱩᱱ, ᱛᱤᱸᱜᱩᱱ, ᱚᱠᱟᱛᱮᱢ, ᱚᱠᱟᱛᱮᱢ ᱫᱟᱲᱮᱭᱟᱜᱼᱟ? ᱮᱱᱟᱝ ᱡᱮᱢ ᱞᱟᱹᱭ ᱦᱚᱴᱚ ᱟᱹᱫᱤᱧᱟ, ᱠᱟᱹᱢᱤ ᱦᱩᱭᱩᱜ ᱠᱷᱟᱱ ᱯᱩᱭᱥᱟᱹᱢ ᱮᱢᱚᱜᱼᱟ᱾ ᱩᱠᱩᱨᱤᱡ ᱯᱩᱭᱥᱟᱹ ᱚᱠᱟᱛᱮᱢ ᱫᱟᱹᱲ ᱩᱴᱷᱟᱹᱜ ᱠᱟᱱ ᱛᱟᱦᱮᱸᱫ? ᱮᱠᱪᱩᱭᱮᱞᱤ, ᱟᱸᱡᱚᱢ ᱢᱮ᱾ ᱦᱮᱸ᱾ ᱱᱤᱛᱚᱜ ᱫᱚ ᱟᱹᱰᱤ ᱥᱤᱨᱤᱭᱟᱥ ᱠᱮᱥ ᱠᱟᱱᱟ, ᱯᱨᱚᱵᱞᱮᱢ ᱨᱮᱞᱤᱧ ᱧᱩᱨ ᱟᱠᱟᱱᱟ᱾ ᱦᱮᱸ᱾ ᱟᱢ ᱛᱟᱦᱮᱱ ᱢᱮ, ᱦᱮᱸ᱾ ᱫᱷᱤᱱᱟᱹᱝ ᱠᱷᱟᱱ ᱜᱮ ᱯᱷᱳᱱ ᱯᱮ ᱮᱠᱟᱣᱩᱱᱴ ᱛᱮᱱᱟᱜ ᱛᱮ ᱯᱩᱭᱥᱟᱹ ᱞᱤᱧ ᱮᱢᱟᱢ ᱠᱟᱱᱟ᱾ ᱴᱷᱤᱠ ᱜᱮᱭᱟ? ᱦᱮᱸ, ᱪᱚᱞᱚ ᱱᱟ᱾ ᱦᱟᱯᱮ, ᱯᱷᱳᱱ ᱯᱮ, ᱯᱷᱳᱱ ᱯᱮ ᱤᱧ ᱵᱟᱹᱧ ᱥᱟᱵᱮᱜᱼᱟ, ᱚᱱᱟ ᱠᱚ ᱪᱮᱫ ᱯᱮ ᱠᱚᱢ ᱞᱟᱹᱭᱮᱜᱼᱟ? ᱤᱧ ᱥᱤᱫᱷᱟᱹ ᱥᱤᱫᱷᱟᱹ ᱱᱚᱰᱮ ᱤᱧ 100 ᱴᱟᱠᱟ ᱮᱢ ᱦᱚᱴᱚ ᱠᱟᱜ ᱵᱤᱱ, ᱟᱫᱚ ᱩᱴᱷᱟᱹᱜ ᱵᱤᱱ᱾ 100 ᱴᱟᱠᱟ? ᱦᱳᱭ᱾ ᱵᱟᱹᱵᱩ, ᱵᱟᱹᱵᱩ, ᱵᱟᱹᱵᱩ᱾ ᱦᱮᱸ? ᱤᱧ ᱦᱚᱯᱚᱱ ᱮᱨᱟᱢ ᱧᱮᱞ ᱟᱠᱟᱫᱮᱭᱟ? ᱟᱢᱤᱡ ᱦᱚᱯᱚᱱ ᱮᱨᱟ? ᱦᱳᱭ, ᱦᱳᱭ᱾ ᱚᱠᱚᱭ, ᱡᱷᱩᱢᱨᱤ? ᱡᱷᱩᱢᱨᱤ ᱱᱟᱹᱱᱤ᱾ ᱡᱷᱩᱢᱨᱤ ᱱᱟᱹᱱᱤᱭᱟ? ᱦᱮᱸ? ᱡᱷᱩᱢᱨᱤ ᱱᱟᱹᱱᱤ ᱵᱟᱹᱧ ᱧᱮᱞ ᱜᱚᱫ ᱠᱟᱫᱮᱭᱟ᱾ ᱮ ᱵᱟᱹᱵᱩ, ᱪᱮᱫ ᱤᱧ ᱢᱮᱛᱟᱢᱟ? ᱦᱮᱸ᱾ ᱱᱚᱝᱠᱟ ᱧᱤᱫᱟᱹ᱾ ᱦᱮᱸ? ᱦᱮᱸ? ᱵᱟᱢ ᱞᱟᱹᱭᱟᱫᱤᱧᱟ, ᱟᱢ ᱫᱚ ᱵᱤᱧ ᱠᱚ ᱥᱚᱜᱟᱜ ᱫᱮᱭᱟ ᱵᱟ? ᱮ ᱵᱟᱹᱵᱩ, ᱵᱤᱧ ᱫᱚ ᱵᱟᱝᱟ᱾ ᱵᱤᱧ ᱫᱚ ᱵᱟᱝᱟ? ᱵᱟᱝ᱾ ᱛᱚᱵᱮ ᱵᱟᱢ ᱞᱟᱹᱭᱟᱫᱤᱧᱟ, ᱪᱮᱫᱟᱜ ᱴᱷᱟᱹᱠᱩᱨ ᱠᱚ ᱞᱮᱵᱮᱫ ᱟᱫᱮᱭᱟ ᱵᱟ? ᱮ ᱵᱟᱹᱵᱩ, ᱴᱷᱟᱹᱠᱩᱨ ᱦᱚᱸ ᱵᱟᱠᱚ ᱞᱮᱵᱮᱫ ᱠᱟᱫᱮᱭᱟ᱾ ᱵᱟᱠᱚ ᱞᱮᱵᱮᱫ ᱠᱟᱫᱮᱭᱟ? ᱵᱟᱝ᱾ ᱵᱟᱢ ᱞᱟᱹᱭᱟᱫᱤᱧᱟ, ᱜᱟᱹᱰᱤ ᱛᱮ ᱫᱷᱚᱠᱟᱭᱮᱱᱟ᱾ ᱪᱮᱫ ᱤᱧ ᱢᱮᱛᱟᱢᱟ, ᱟᱢ ᱵᱟᱹᱵᱩ ᱫᱚ ᱜᱟᱹᱰᱤ ᱛᱮᱦᱚᱸ ᱵᱟᱭ ᱫᱷᱚᱠᱟ ᱟᱠᱟᱱᱟ᱾ ᱛᱚᱵᱮ ᱫᱚ ᱪᱮᱫ ᱮᱢ ᱯᱟᱱᱛᱮ ᱠᱟᱱᱟ? ᱩᱱᱤ ᱢᱟ ᱵᱟᱭ ᱜᱚᱡ ᱟᱠᱟᱱᱟᱭ, ᱛᱚᱵᱮ ᱢᱟ ᱚᱲᱟᱜ ᱮ ᱨᱩᱣᱟᱹᱲ ᱜᱮᱭᱟ᱾ ᱟᱫᱚ ᱪᱮᱫ ᱮᱢ ᱯᱟᱱᱛᱮ ᱠᱟᱱᱟ? ᱮ ᱵᱟᱹᱵᱩ, ᱤᱧᱤᱡ ᱵᱤᱴᱤ ᱡᱷᱩᱢᱨᱤ ᱫᱚ ᱥᱮ, ᱱᱩᱱ ᱵᱮᱲᱟ ᱫᱷᱟᱹᱨᱤᱡ ᱫᱚ ᱵᱟᱦᱨᱮ ᱠᱚᱨᱮ ᱫᱚ ᱵᱟᱭ ᱛᱟᱦᱮᱱᱟ, ᱚᱲᱟᱜ ᱨᱮ ᱛᱟᱦᱮᱸ ᱠᱚᱜᱼᱟ᱾ ᱟᱪᱪᱷᱟ᱾ ᱛᱮᱦᱮᱧ ᱢᱟ ᱚᱲᱟᱜ ᱛᱮᱜᱮ ᱵᱟᱭ ᱨᱩᱣᱟᱹᱲ ᱟᱠᱟᱱᱟ, ᱜᱚᱴᱟᱧ ᱯᱟᱸᱡᱟᱭᱮ ᱠᱟᱱᱟ᱾ ᱟᱪᱪᱷᱟ, ᱛᱚᱵᱮ ᱱᱚᱜᱼᱚᱭ ᱱᱚᱝᱠᱟ ᱛᱚᱵᱮ ᱵᱮᱯᱟᱨ ᱵᱟ᱾ ᱦᱳᱭ, ᱡᱷᱩᱢᱨᱤ ᱱᱟᱹᱱᱤ ᱫᱚ ᱵᱟᱹᱱᱩᱜ ᱮᱭᱟ ᱚᱲᱟᱜ ᱨᱮ᱾ ᱵᱟᱹᱱᱩᱜ ᱮᱭᱟ᱾ ᱦᱮᱸ? ᱥᱚᱱᱫᱷᱟᱱ ᱵᱟᱹᱱᱩᱜ ᱛᱟᱭᱟ᱾ ᱵᱟᱹᱱᱩᱜ ᱛᱟᱭᱟ᱾ ᱱᱤᱛᱮ ᱦᱤᱡᱩᱜᱼᱟᱭ, ᱫᱷᱤᱱᱟᱹᱝ ᱮ ᱦᱤᱡᱩᱜᱼᱟᱭ, ᱛᱤᱥᱮ ᱦᱤᱡᱩᱜᱼᱟᱭ, ᱠᱟᱛᱷᱟ ᱵᱟᱹᱱᱩᱜ ᱛᱟᱭᱟ᱾ ᱦᱮᱸ? ᱢᱮᱱᱫᱚ ᱪᱮᱫ ᱦᱚᱸ ᱠᱟᱛᱷᱟ ᱵᱟᱭ ᱮᱢ ᱠᱟᱣᱟᱫ ᱢᱮᱭᱟ᱾ ᱵᱟᱝᱟ, ᱵᱟᱝᱟ᱾ ᱟᱪᱪᱷᱟ, ᱵᱮᱯᱟᱨᱴᱟ ᱛᱚᱵᱮ ᱱᱚᱰᱮ᱾ ᱟᱹᱰᱤ ᱢᱚᱡᱟ ᱠᱟᱛᱷᱟ᱾ ᱮ ᱵᱟᱹᱵᱩ, ᱦᱮᱸ᱾ ᱛᱷᱤᱨᱚᱜ ᱢᱮ᱾ ᱛᱷᱤᱨᱚᱜ ᱟᱹᱧ᱾ ᱪᱮᱫ ᱚᱱᱠᱟ ᱫᱚᱢ ᱞᱟᱸᱫᱟᱭᱮᱜᱼᱟ? ᱟᱢ ᱞᱟᱸᱫᱟ ᱟᱸᱡᱚᱢ ᱛᱮᱜᱮ ᱟᱞᱮ ᱟᱹᱛᱩ ᱨᱮᱱ ᱥᱮᱛᱟ ᱯᱩᱥᱤ ᱠᱚᱠᱚ ᱞᱟᱸᱫᱟ ᱩᱛᱟᱹᱨᱟ᱾ ᱥᱮᱛᱟ ᱯᱩᱥᱤ ᱠᱚᱠᱚ ᱞᱟᱸᱫᱟ ᱩᱛᱟᱹᱨᱟ? ᱥᱩᱠᱨᱤ ᱥᱟᱞᱟᱜ ᱛᱮ ᱥᱤᱢ ᱦᱚᱸᱠᱚ ᱞᱟᱸᱫᱟᱭᱟ᱾ ᱤᱥ, ᱤᱥ, ᱥᱩᱠᱨᱤ ᱥᱟᱞᱟᱜ ᱛᱮ ᱥᱤᱢ ᱦᱚᱸᱠᱚ ᱞᱟᱸᱫᱟᱭᱟ ᱵᱟ? ᱫᱩᱲᱩᱵ ᱢᱮ, ᱫᱩᱲᱩᱵ ᱢᱮ, ᱱᱟᱥᱮᱱᱟᱜ ᱫᱩᱲᱩᱵ ᱢᱮᱧ ᱞᱟᱹᱭᱟᱢ ᱠᱟᱱᱟ, ᱠᱟᱛᱷᱟ ᱴᱟᱧ ᱞᱟᱹᱭᱟᱢ ᱠᱟᱱᱟ᱾ ᱦᱮᱸ, ᱞᱟᱹᱭᱟᱢ ᱠᱟᱹᱱᱟᱹᱧ, ᱠᱟᱛᱷᱟ ᱴᱟᱧ ᱞᱟᱹᱭᱟᱢ ᱠᱟᱱᱟ᱾ ᱦᱮᱸ᱾ ᱵᱩᱡᱷᱟᱹᱣ ᱠᱮᱜᱼᱟᱢ? ᱦᱮᱸ᱾ ᱠᱷᱟᱲᱭᱟ ᱚᱲᱟᱜ ᱨᱮ ᱦᱟᱹᱛᱤ ᱵᱚᱞᱚᱭᱮᱱᱟᱭ, ᱢᱟᱹᱞᱩᱢ ᱜᱮ ᱵᱟᱹᱱᱩᱜ᱾ ᱠᱷᱟᱲᱭᱟ ᱚᱲᱟᱜ ᱨᱮ? ᱢᱮᱱ ᱫᱚ ᱪᱮᱫ ᱦᱚᱸ ᱵᱟᱹᱧ ᱵᱩᱡᱷᱟᱹᱣ ᱢᱮᱱ ᱫᱚ ᱵᱟᱢ ᱵᱩᱡᱷᱟᱹᱣ ᱞᱮᱜᱼᱟ, ᱦᱮᱸ? ᱦᱟᱹᱛᱤ ᱡᱮ ᱵᱚᱞᱚᱭᱮᱱᱟᱭ ᱟᱯᱮ ᱚᱲᱟᱜ ᱨᱮ, ᱠᱟᱛᱷᱟ ᱨᱮᱠᱚ ᱞᱟᱹᱭᱟ ᱚᱱᱠᱟ, ᱠᱷᱟᱲᱭᱟ ᱚᱲᱟᱜ ᱨᱮ ᱦᱟᱹᱛᱤ ᱵᱚᱞᱚᱭᱮᱱᱟ, ᱢᱟᱹᱞᱩᱢ ᱜᱮ ᱵᱟᱹᱱᱩᱜ᱾ ᱢᱮᱱ ᱫᱚ ᱟᱯᱮ ᱚᱲᱟᱜ ᱨᱮ ᱦᱟᱹᱛᱤ ᱵᱚᱞᱚᱭᱮᱱᱟ, ᱴᱷᱤᱠᱟᱹ ᱞᱮᱜᱼᱟ ᱵᱤᱱ? ᱦᱟᱹᱛᱤ ᱢᱟ ᱵᱟᱠᱚ ᱪᱟᱞᱟᱣ ᱠᱟᱱᱟ᱾ ᱦᱟᱹᱛᱤ ᱫᱚ ᱵᱟᱝ, ᱠᱟᱛᱷᱟ ᱨᱤᱧ ᱞᱟᱹᱭᱮᱜᱼᱟ᱾ ᱟᱪᱪᱷᱟ, ᱡᱷᱩᱢᱨᱤ ᱱᱟᱹᱱᱤ ᱚᱠᱚᱭ ᱠᱚ ᱥᱟᱞᱟᱜ ᱨᱚᱯᱚᱲᱮᱢ ᱧᱮᱞ ᱞᱮᱫᱮ? ᱨᱚᱯᱚᱲ ᱢᱟ ᱚᱱᱠᱟ ᱢᱟ ᱢᱤᱫᱴᱟᱝ ᱵᱟᱵᱟ ᱡᱮ ᱪᱟᱞᱟᱣ ᱞᱮᱱᱟ᱾ ᱟᱪᱪᱷᱟ᱾ ᱩᱱᱤ ᱞᱟᱹᱭ ᱠᱮᱜᱼᱟ ᱠᱩᱲᱤ ᱜᱤᱫᱽᱨᱟᱹ ᱛᱤ ᱧᱮᱞᱟ᱾ ᱦᱮᱸ, ᱦᱮᱸ᱾ ᱟᱫᱚ ᱠᱩᱲᱤ ᱜᱤᱫᱽᱨᱟᱹᱧ ᱦᱚᱦᱚ ᱟᱫᱮ ᱛᱮ ᱛᱤ ᱠᱚᱧ ᱧᱮᱞ ᱦᱚᱪᱚ ᱠᱮᱫᱟ᱾ ᱤᱱᱟᱹ ᱯᱚᱨᱮ ᱠᱷᱚᱱ ᱟᱨ ᱡᱷᱩᱢᱨᱤ ᱱᱟᱹᱱᱤ ᱵᱟᱢ ᱧᱟᱢ? ᱵᱟᱹᱧ ᱧᱟᱢᱮ ᱠᱟᱱᱟ᱾ ᱠᱟᱛᱷᱟ ᱫᱚ ᱚᱸᱰᱮ ᱜᱮ, ᱠᱟᱛᱷᱟ ᱫᱚ ᱚᱸᱰᱮ ᱜᱮ᱾ ᱩᱱᱤ ᱡᱮ ᱵᱟᱵᱟᱡᱤ ᱡᱟᱦᱟᱸᱭ ᱵᱟᱝᱟ, ᱦᱮᱸ᱾ ᱩᱱᱤ ᱫᱚ ᱡᱷᱩᱢᱨᱤ ᱫᱩᱞᱟᱹᱲ ᱜᱟᱛᱮ ᱠᱟᱱᱟᱭ᱾ ᱪᱮᱫ? ᱡᱷᱩᱢᱨᱤ ᱫᱩᱞᱟᱹᱲ ᱜᱟᱛᱮ᱾ ᱟᱢ ᱫᱚᱢ ᱵᱟᱰᱟᱭ ᱜᱮᱭᱟ? ᱤᱧ ᱫᱩᱧ ᱵᱟᱰᱟᱭ ᱵᱟ ᱪᱮᱛᱟ, ᱡᱚᱠᱷᱚᱱᱮ ᱪᱟᱞᱟᱜ ᱠᱟᱱ ᱛᱟᱦᱮᱸᱜ ᱟᱭ ᱩᱱᱤ ᱵᱟᱵᱟᱡᱤ ᱟᱯᱮ ᱚᱲᱟᱜ ᱥᱮᱱᱮ ᱥᱚᱵᱚᱜ ᱥᱮᱱᱚᱜ ᱠᱟᱱ ᱛᱟᱦᱮᱸᱜ, ᱤᱧᱮ ᱠᱩᱞᱤ ᱠᱤᱫᱤᱧᱟᱭ ᱥᱮ ᱢᱟᱲᱟᱝ ᱫᱚ᱾ ᱤᱧ ᱯᱟᱨᱚᱧ ᱢᱮᱛᱟᱫᱮᱭᱟ ᱱᱚᱝᱠᱟ ᱥᱮ ᱦᱟᱝᱠᱟ, ᱤᱧ ᱫᱷᱚᱨᱟ ᱧᱟᱢ ᱠᱮᱫᱮᱭᱟᱹᱧ, ᱚᱫᱷᱟᱣ ᱠᱮᱫᱮᱭᱟᱹᱧ ᱵᱟᱨ ᱯᱮ ᱫᱷᱟᱣ᱾ ᱮ ᱵᱟᱵᱟ ᱨᱮ, ᱱᱩᱱ ᱥᱮᱬᱟᱧ ᱵᱟᱹᱦᱩ ᱠᱟᱱᱟ ᱤᱧ ᱫᱚ᱾ ᱵᱟᱢ ᱴᱷᱤᱠᱟᱹᱱᱟ, ᱚᱱᱟ ᱠᱷᱟᱹᱛᱤᱨᱤᱧ ᱞᱟᱹᱭᱮᱫ᱾ ᱪᱮᱫ ᱢᱟᱥᱮ, ᱠᱷᱟᱰᱤᱭᱟ ᱚᱲᱟᱜ ᱨᱮ ᱦᱟᱹᱛᱤ ᱵᱚᱞᱚᱭᱮᱱᱟᱭ, ᱢᱟᱹᱞᱩᱢ ᱜᱮ ᱵᱟᱹᱱᱩᱜ᱾